ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱨ ᱤᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱪᱚᱞᱚ ᱛᱮᱦᱮᱧ ᱫᱚ ᱛᱟᱦᱞᱮ ᱟᱵᱚ ᱠᱤᱪᱷᱩ ᱯᱨᱚᱥᱱᱚ ᱩᱛᱛᱚᱨ ᱱᱤᱭᱮ ᱟᱞᱳᱪᱚᱱᱟᱭᱟᱵᱚᱱ, ᱡᱟᱦᱟᱸ ᱠᱚᱫᱚ ᱯᱨᱤᱵᱷᱤᱭᱟᱥ ᱤᱭᱟᱨ ᱠᱚᱨᱮ ᱧᱩᱨᱩ ᱟᱠᱟᱱᱟ, ᱚᱱᱠᱟᱱᱟᱜ ᱠᱚᱥᱪᱮᱱ ᱠᱚᱜᱮ ᱢᱮᱱᱟᱜᱼᱟ᱾ ᱠᱤᱪᱷᱩ ᱠᱚᱥᱪᱮᱱ ᱠᱚ ᱛᱮᱦᱮᱧ ᱟᱵᱚ ᱟᱞᱳᱪᱚᱱᱟᱭᱟᱵᱚᱱ, ᱵᱤᱵᱷᱤᱱᱱᱚ ᱮᱠᱡᱟᱢ ᱠᱚᱨᱮ ᱡᱟᱦᱟᱸ ᱠᱚ ᱦᱮᱡ ᱠᱟᱱ ᱛᱟᱵᱚᱱᱟ ᱚᱱᱟ ᱠᱚ ᱠᱷᱚᱱ᱾ ᱱᱚᱰᱮ ᱡᱮᱢᱚᱱ, ᱟᱨ ᱥᱟᱱᱟᱢ ᱠᱚᱜᱮ ᱩᱛᱛᱚᱨ ᱮᱢ ᱨᱮᱱᱟᱜ ᱪᱮᱥᱴᱟᱭ ᱛᱟᱵᱚᱱᱟᱯᱮ᱾ ᱱᱚᱰᱮ ᱡᱮᱢᱚᱱ 1 ᱱᱟᱢᱵᱟᱨ ᱠᱚᱥᱪᱮᱱ ᱨᱮ ᱢᱮᱱᱟᱜ ᱛᱟᱵᱚᱱᱟ, গোদাবরী নদীকে প্রায়শই বৃদ্ধ গঙ্গা বা বৃদ্ধা গঙ্গা বলা হয়, কারণ এটি ভারতের প্রাচীনতম নদী। ᱥᱮ B number option ᱢᱮᱱᱟᱜᱼᱟ, ᱥᱮ উপদ্বীপীয় নদীগুলির মধ্যে এর আকার এবং বিস্তৃতির দিক থেকে, ᱥᱮ এর তীরে বেশ কয়েকটি তীর্থস্থান অবস্থিত, ᱥᱮ D number option ᱢᱮᱱᱟᱜᱼᱟ, এর দৈর্ঘ্য প্রায় গঙ্গা নদীর সমান। ᱛᱟᱦᱞᱮ ᱱᱚᱣᱟ ᱠᱚ ᱚᱯᱥᱚᱱ ᱢᱚᱫᱽᱫᱷᱮ ᱚᱠᱟᱴᱟᱜ ᱚᱯᱥᱚᱱ ᱦᱩᱭᱩᱜ ᱛᱟᱵᱚᱱᱟ? গোদাবরী নদীকে প্রায়শই বৃদ্ধা ᱵᱟ ᱡᱟᱦᱟᱸ ᱵᱨᱤᱫᱽᱫᱷᱚ ᱵᱚᱱ ᱢᱮᱛᱟᱜ ᱠᱟᱱᱟ, ᱚᱱᱟ ᱢᱤᱫ ᱜᱮ ᱠᱟᱛᱷᱟ᱾ ᱵᱨᱤᱫᱷᱟ ᱵᱟ ᱵᱨᱤᱫᱽᱫᱷᱚ᱾ ᱱᱚᱰᱮ ᱫᱚ ᱛᱟᱦᱞᱮ ᱚᱠᱟᱴᱟᱜ ᱦᱩᱭᱩᱜ ᱛᱟᱵᱚᱱᱟ? ᱱᱚᱣᱟ ᱫᱚ ᱛᱟᱦᱞᱮ ᱱᱚᱰᱮ ᱫᱚ ᱱᱚᱣᱟ B number option ᱴᱟ ᱦᱩᱭᱩᱜᱼᱟ, ᱡᱮ ᱱᱚᱣᱟ ᱜᱳᱫᱟᱵᱚᱨᱤ ᱱᱚᱭ ᱫᱚ ᱪᱮᱫ ᱡᱚᱱᱱᱮ ᱵᱨᱤᱫᱽᱫᱷᱚ ᱜᱚᱝᱜᱟ ᱵᱟ ᱵᱨᱤᱫᱽᱫᱷᱚ ᱜᱚᱝᱜᱟ ᱠᱚ ᱢᱮᱛᱟᱭ ᱠᱟᱱᱟ, ᱡᱮ ᱱᱚᱣᱟ ᱨᱮᱱᱟᱜ ᱟᱠᱟᱨ ᱟᱨ ᱵᱤᱥᱛᱨᱤᱛᱤ ᱚᱱᱟ ᱫᱤᱠ ᱫᱤᱭᱮ᱾ ᱚᱱᱟ ᱫᱤᱠ ᱫᱤᱭᱮ ᱛᱟᱦᱞᱮ ᱱᱩᱭ ᱜᱳᱫᱟᱵᱚᱨᱤ ᱫᱚ ᱵᱨᱤᱫᱽᱫᱷᱚ ᱜᱚᱝᱜᱟ ᱵᱟ ᱵᱨᱤᱫᱷᱟ ᱜᱚᱝᱜᱟ ᱠᱚ ᱢᱮᱛᱟᱭ ᱠᱟᱱᱟ᱾ ᱱᱚᱣᱟ B number option টা ᱦᱩᱭᱮᱱ ᱛᱟᱵᱚᱱᱟ, যে উপদ্বীপীয় নদীগুলির মধ্যে এর আকার এবং বিস্তৃতির দিক থেকে, ᱢᱟᱱᱮ ᱟᱠᱟᱨ ᱟᱨ ᱵᱤᱥᱛᱨᱤᱛᱤ ᱱᱚᱣᱟ ᱠᱤᱱ ᱵᱟᱨᱭᱟ ᱫᱤᱠ ᱫᱤᱭᱮ ᱱᱚᱣᱟ ᱜᱳᱫᱟᱵᱚᱨᱤ ᱱᱚᱭ ᱵᱨᱤᱫᱽᱫᱷᱚ ᱜᱚᱝᱜᱟ ᱵᱟ ᱵᱨᱤᱫᱷᱟ ᱜᱚᱝᱜᱟ ᱠᱚ ᱢᱮᱛᱟᱭ ᱠᱟᱱᱟ᱾ ᱪᱚᱞᱚ ᱛᱟᱦᱞᱮ ᱱᱮᱠᱥᱴ ᱠᱚᱥᱪᱮᱱ ᱟᱵᱚ ᱵᱚᱱ ᱧᱮᱞᱟ᱾ ᱱᱚᱰᱮ 2 ᱱᱟᱢᱵᱟᱨ ᱠᱚᱥᱪᱮᱱ ᱢᱮᱱᱟᱜ ᱛᱟᱵᱚᱱᱟ, ভারতের মূল ভূখণ্ডের দক্ষিণতম বিন্দু হলো। ᱱᱚᱰᱮ ᱚᱯᱥᱚᱱ ᱠᱚ ᱦᱩᱭᱩᱜ ᱠᱟᱱ ᱛᱟᱵᱚᱱᱟ ᱤᱱᱫᱤᱨᱟ ᱯᱚᱭᱮᱱᱴ, ᱨᱟᱢᱮᱥᱣᱚᱨᱚᱢ, ᱛᱤᱨᱩᱵᱚᱱᱚᱱᱛᱚᱯᱩᱨᱚᱢ ᱥᱮ ᱠᱚᱱᱱᱟᱠᱩᱢᱟᱨᱤᱠᱟ᱾ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ভারতের মূল ভূখণ্ডের দক্ষিণতম বিন্দু। ᱞᱟᱹᱭ ᱛᱟᱵᱚᱱ ᱯᱮ᱾ ᱟᱸᱡᱚᱢ ᱧᱟᱢᱚᱜ ᱠᱟᱱᱟ? ᱱᱚᱰᱮ ᱫᱚ ᱛᱟᱦᱚᱞᱮ ᱵᱷᱟᱨᱚᱛᱮᱨ ᱢᱩᱞ ᱵᱷᱩᱠᱷᱚᱱᱰᱮᱨ, ᱞᱟᱹᱭ ᱛᱟᱵᱚᱱ᱾ ᱵᱷᱟᱨᱚᱛᱮᱨ ᱢᱩᱞ ᱵᱷᱩᱠᱷᱚᱱᱰᱮᱨ ᱫᱚᱠᱠᱷᱤᱱᱚᱛᱚᱢᱚ ᱵᱤᱱᱫᱩ ᱞᱟᱹᱭ ᱠᱟᱫᱟᱭ, ᱛᱟᱦᱚᱞᱮ ᱱᱚᱰᱮ ᱫᱚ ᱦᱩᱭᱩᱜ ᱛᱟᱵᱚᱱᱟ ᱠᱚᱱᱱᱟᱠᱩᱢᱟᱨᱤᱠᱟ᱾ ᱱᱚᱣᱟ D number option ᱦᱩᱭᱩᱜ ᱛᱟᱵᱚᱱᱟ, ᱡᱮᱦᱮᱛᱩ ᱢᱩᱞ ᱵᱷᱩᱠᱷᱚᱱᱰ ᱨᱮᱱᱟᱜ ᱫᱚᱠᱠᱷᱤᱱᱚᱛᱚᱢᱚ ᱵᱤᱱᱫᱩ ᱞᱟᱹᱭ ᱠᱟᱫᱟᱭ, ᱳᱭ ᱡᱚᱱᱱᱮ ᱱᱚᱰᱮ ᱦᱩᱭᱮᱱ ᱛᱟᱵᱚᱱᱟ ᱠᱚᱱᱱᱟᱠᱩᱢᱟᱨᱤᱠᱟ᱾ ᱟᱨ ᱥᱩᱫᱷᱩ ᱡᱩᱫᱤ ᱟᱵᱚ ᱢᱮᱛᱟᱵᱚᱱ ᱠᱮᱭᱟᱭ ᱡᱮ ᱫᱚᱠᱠᱷᱤᱱᱚᱛᱚᱢᱚ ᱥᱩᱫᱷᱩ ᱢᱟᱛᱨᱚ ᱵᱤᱱᱫᱩ ᱵᱟ ᱥᱚᱢᱚᱜᱨᱚ ᱵᱷᱩᱠᱷᱚᱱᱰ ᱡᱩᱫᱤ ᱢᱮᱛᱟᱵᱚᱱ ᱠᱮᱭᱟᱭ, ᱩᱱ ᱫᱚ ᱦᱩᱭ ᱠᱚᱜ ᱛᱟᱵᱚᱱᱟ ᱤᱱᱫᱤᱨᱟ ᱯᱚᱭᱮᱱᱴ᱾ ᱡᱮᱦᱮᱛᱩ ᱱᱚᱰᱮ ᱫᱚ ᱢᱩᱞ ᱵᱷᱩᱠᱷᱚᱱᱰ ᱠᱟᱛᱷᱟᱴᱟ ᱩᱞᱞᱮᱠᱷ ᱠᱟᱫᱟᱭ, ᱳᱭ ᱡᱚᱱᱱᱚ ᱱᱚᱰᱮ ᱵᱷᱟᱨᱚᱛ ᱨᱮᱱᱟᱜ ᱫᱚᱠᱠᱷᱤᱱᱚᱛᱚᱢᱚ ᱵᱤᱱᱫᱩ ᱫᱚ ᱛᱟᱦᱚᱞᱮ ᱦᱩᱭᱮᱱ ᱛᱟᱵᱚᱱᱟ ᱱᱚᱣᱟ D number option, ᱠᱚᱱᱱᱟᱠᱩᱢᱟᱨᱤᱠᱟ᱾ ᱟᱨ ᱛᱟᱦᱚᱞᱮ ᱮᱨᱯᱚᱨ ᱱᱚᱰᱮ ᱠᱷᱚᱱ ᱡᱮᱢᱚᱱ ᱟᱨᱚ ᱠᱚᱥᱪᱮᱱ ᱦᱩᱭ ᱫᱟᱲᱮᱭᱟ ᱛᱟᱵᱚᱱᱟ ᱡᱮ ᱯᱩᱨᱵᱚᱛᱚᱢᱚ ᱵᱤᱱᱫᱩ ᱫᱚ ᱛᱟᱦᱚᱞᱮ ᱚᱠᱟᱴᱟᱜ ᱠᱟᱱ ᱛᱟᱵᱚᱱᱟ? ᱯᱩᱨᱵᱚᱛᱚᱢᱚ ᱵᱤᱱᱫᱩ ᱵᱟᱰᱟᱭ ᱢᱮᱱᱟᱜ ᱠᱷᱟᱱ ᱞᱟᱹᱭ ᱛᱟᱵᱚᱱ ᱯᱮ᱾ ᱵᱷᱟᱨᱚᱛ ᱨᱮᱱᱟᱜ ᱯᱩᱨᱵᱚᱛᱚᱢᱚ ᱵᱤᱱᱫᱩ ᱵᱟᱰᱟᱭ ᱢᱮᱱᱟᱜᱼᱟ? ᱵᱟᱝ᱾ ᱵᱷᱟᱨᱚᱛ ᱨᱮᱱᱟᱜ ᱯᱩᱨᱵᱚᱛᱚᱢᱚ ᱵᱤᱱᱫᱩ ᱫᱚ ᱦᱩᱭᱮᱱ ᱛᱟᱵᱚᱱᱟ ᱠᱤᱵᱤᱛᱷᱩ᱾ ᱵᱷᱟᱨᱚᱛ ᱨᱮᱱᱟᱜ ᱯᱩᱨᱵᱚᱛᱚᱢᱚ ᱵᱤᱱᱫᱩ ᱫᱚ ᱛᱟᱦᱚᱞᱮ ᱠᱤᱵᱤᱛᱷᱩ ᱦᱩᱭᱮᱱ ᱛᱟᱵᱚᱱᱟ᱾ ᱱᱚᱣᱟ ᱫᱚ ᱚᱠᱟᱨᱮ ᱢᱮᱱᱟᱜᱼᱟ? ᱚᱨᱩᱱᱟᱪᱚᱞ ᱯᱨᱚᱫᱮᱥ ᱨᱮ᱾ ᱱᱚᱣᱟ ᱦᱩᱭᱩᱜ ᱠᱟᱱᱟ ᱵᱷᱟᱨᱚᱛ ᱨᱮᱱᱟᱜ ᱯᱩᱨᱵᱚᱛᱚᱢᱚ ᱵᱤᱱᱫᱩ᱾ ᱱᱚᱰᱮ ᱜᱮ ᱡᱷᱚᱛᱚ ᱠᱷᱚᱱ ᱞᱟᱦᱟᱛᱮ ᱵᱮᱲᱟᱭ ᱨᱟᱠᱟᱵᱼᱟ᱾ ᱱᱚᱰᱮ ᱨᱮᱱ ᱚᱨᱩᱱᱟᱪᱚᱞ ᱯᱨᱚᱫᱮᱥ ᱨᱮᱱ ᱡᱟᱦᱟᱸ ᱠᱤᱵᱤᱛᱷᱩ, ᱱᱚᱰᱮ ᱨᱮᱱ ᱦᱚᱲ ᱜᱮ ᱞᱟᱦᱟ ᱵᱮᱲᱟ ᱠᱚ ᱧᱮᱧᱟᱢᱮᱭᱟ ᱡᱮ ᱵᱮᱲᱟᱭ ᱨᱟᱠᱟᱵ ᱠᱟᱱᱟ᱾ ᱱᱚᱰᱮ ᱜᱮ ᱥᱚᱨᱵᱚᱯᱨᱚᱛᱷᱚᱢ ᱵᱮᱲᱟ ᱧᱮᱞᱚᱜᱼᱟᱭ᱾ ᱛᱟᱦᱚᱞᱮ ᱵᱷᱟᱨᱚᱛ ᱨᱮᱱᱟᱜ ᱯᱩᱨᱵᱚᱛᱚᱢᱚ ᱵᱤᱱᱫᱩ ᱫᱚ ᱦᱩᱭᱮᱱ ᱛᱟᱵᱚᱱᱟ ᱠᱤᱵᱤᱛᱷᱩ᱾ ᱟᱨ ᱡᱩᱫᱤ ᱟᱵᱚ ᱠᱚ ᱢᱮᱛᱟ ᱵᱚᱱᱟ ᱡᱮ ᱵᱷᱟᱨᱚᱛ ᱨᱮᱱᱟᱜ ᱯᱚᱥᱪᱤᱢᱚᱛᱚᱢᱚ ᱵᱤᱱᱫᱩ ᱫᱚ ᱛᱟᱦᱚᱞᱮ ᱚᱠᱟᱴᱟᱜ ᱠᱟᱱ ᱛᱟᱵᱚᱱᱟ? ᱯᱚᱥᱪᱤᱢᱚᱛᱚᱢᱚ ᱵᱤᱱᱫᱩ ᱵᱟᱰᱟᱭ ᱢᱮᱱᱟᱜ ᱠᱷᱟᱱ ᱞᱟᱹᱭ ᱛᱟᱵᱚᱱ ᱯᱮ᱾ ᱯᱚᱥᱪᱤᱢᱚᱛᱚᱢᱚ ᱵᱤᱱᱫᱩ ᱫᱚ ᱯᱚᱥᱪᱤᱢᱚᱛᱚᱢᱚ ᱵᱤᱱᱫᱩ ᱫᱚ ᱦᱩᱭᱮᱱ ᱛᱟᱵᱚᱱᱟ ᱜᱚᱦᱚᱨᱢᱚᱛᱤ᱾ ᱜᱚᱦᱚᱨᱢᱚᱛᱤ, ᱡᱟᱦᱟᱸ ᱫᱚ ᱜᱩᱡᱽᱨᱟᱴ ᱨᱟᱡᱽᱡᱚ ᱨᱮ ᱢᱮᱱᱟᱜ ᱛᱟᱵᱚᱱᱟ᱾ ᱜᱩᱡᱽᱨᱟᱴ ᱨᱮᱱᱟᱜ ᱡᱟᱦᱟᱸ ᱠᱚᱪᱪᱷᱚ ᱡᱮᱞᱟ, ᱚᱸᱰᱮ᱾ ᱛᱟᱦᱚᱞᱮ ᱯᱚᱥᱪᱤᱢᱚᱛᱚᱢᱚ ᱵᱤᱱᱫᱩ ᱫᱚ ᱦᱩᱭᱮᱱ ᱛᱟᱵᱚᱱᱟ ᱡᱮ ᱜᱚᱦᱚᱨᱢᱚᱛᱤ, ᱡᱟᱦᱟᱸ ᱫᱚ ᱜᱩᱡᱽᱨᱟᱴ ᱨᱮᱱᱟᱜ ᱠᱚᱪᱪᱷᱚ ᱡᱮᱞᱟ ᱨᱮ ᱢᱮᱱᱟᱜᱼᱟ᱾ ᱟᱨ ᱡᱩᱫᱤ ᱟᱵᱚ ᱠᱚ ᱢᱮᱛᱟ ᱵᱚᱱᱟ ᱵᱷᱟᱨᱚᱛ ᱨᱮᱱᱟᱜ ᱩᱛᱛᱚᱨᱚᱛᱚᱢᱚ ᱵᱤᱱᱫᱩ, ᱚᱱᱟ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱩᱛᱛᱚᱨᱚᱛᱚᱢᱚ ᱵᱤᱱᱫᱩ ᱫᱚ ᱱᱚᱣᱟ ᱫᱚ ᱦᱩᱭᱩᱜ ᱛᱟᱵᱚᱱᱟ ᱛᱟᱦᱚᱞᱮ ᱤᱱᱫᱤᱨᱟ ᱠᱳᱞ ᱵᱟ ᱤᱱᱫᱤᱨᱟ ᱠᱚᱞ ᱡᱟᱦᱟᱸ, ᱚᱱᱟ᱾ ᱚᱱᱟ ᱫᱚ ᱦᱩᱭᱮᱱ ᱛᱟᱵᱚᱱᱟ ᱤᱱᱫᱤᱨᱟ ᱠᱚᱞ᱾ ᱤᱱᱫᱤᱨᱟ ᱠᱚᱞ ᱵᱟ ᱤᱱᱫᱤᱨᱟ ᱠᱳᱞ, ᱱᱚᱣᱟ ᱫᱚ ᱛᱟᱦᱚᱞᱮ ᱩᱛᱛᱚᱨᱚᱛᱚᱢᱚ ᱵᱤᱱᱫᱩ ᱦᱩᱭᱮᱱ ᱛᱟᱵᱚᱱᱟ, ᱤᱱᱫᱤᱨᱟ ᱠᱳᱞ᱾ ᱛᱟᱦᱚᱞᱮ ᱱᱚᱰᱮ ᱟᱵᱚ ᱱᱚᱣᱟ ᱠᱚ ᱢᱚᱫᱽᱫᱷᱮ ᱡᱟᱦᱟᱸᱴᱟᱜ ᱜᱮ ᱠᱚ ᱮᱢᱟ ᱵᱚᱱᱟ, ᱛᱟᱦᱚᱞᱮ ᱟᱵᱚ ᱱᱮᱠᱥᱴ ᱴᱟᱭᱤᱢ ᱫᱚ ᱞᱟᱹᱭ ᱫᱟᱲᱮᱭᱟᱜᱼᱟ ᱵᱚᱱ᱾ ᱛᱟᱦᱚᱞᱮ ᱟᱵᱚᱣᱟᱜ ᱩᱛᱛᱚᱨᱚᱛᱚᱢᱚ ᱵᱤᱱᱫᱩ ᱫᱚ ᱦᱩᱭᱮᱱ ᱛᱟᱵᱚᱱᱟ ᱤᱱᱫᱤᱨᱟ ᱠᱚᱞ, ᱟᱨ ᱯᱚᱥᱪᱤᱢᱚᱛᱚᱢᱚ ᱵᱤᱱᱫᱩ ᱫᱚ ᱞᱟᱹᱭ ᱠᱮᱫᱟ ᱵᱚᱱ ᱜᱩᱦᱚᱨᱢᱚᱛᱤ, ᱡᱟᱦᱟᱸ ᱫᱚ ᱜᱩᱡᱽᱨᱟᱴ ᱨᱮᱱᱟᱜ ᱠᱚᱪᱪᱷᱚ ᱡᱮᱞᱟ ᱨᱮ ᱢᱮᱱᱟᱜ ᱛᱟᱵᱚᱱᱟ᱾ ᱟᱨ ᱯᱩᱨᱵᱚᱛᱚᱢᱚ ᱵᱤᱱᱫᱩ ᱫᱚ ᱠᱤᱵᱤᱛᱷᱩ, ᱡᱟᱦᱟᱸ ᱫᱚ ᱚᱨᱩᱱᱟᱪᱚᱞ ᱯᱨᱚᱫᱮᱥ ᱨᱟᱡᱽᱡᱚ ᱨᱮ ᱢᱮᱱᱟᱜᱼᱟ᱾ ᱟᱨ ᱫᱚᱠᱠᱷᱤᱱᱚᱛᱚᱢᱚ ᱵᱤᱱᱫᱩ, ᱥᱩᱫᱷᱩ ᱡᱩᱫᱤ ᱫᱚᱠᱠᱷᱤᱱᱚᱛᱚᱢᱚ ᱵᱤᱱᱫᱩ ᱠᱚ ᱢᱮᱛᱟ ᱵᱚᱱᱟ, ᱩᱱ ᱫᱚ ᱟᱵᱚ ᱞᱟᱹᱭ ᱫᱟᱲᱮᱭᱟᱜᱼᱟ ᱵᱚᱱ ᱡᱮ ᱤᱱᱫᱤᱨᱟ ᱯᱚᱭᱮᱱᱴ᱾ ᱟᱨ ᱡᱚᱠᱷᱚᱱ ᱠᱚ ᱢᱮᱛᱟ ᱵᱚᱱᱟ ᱡᱮ ᱢᱩᱞ ᱵᱷᱩᱠᱷᱚᱱᱰᱚ ᱥᱚᱸᱜᱮ ᱡᱩᱠᱛᱚ ᱢᱮᱱᱟᱜᱼᱟ, ᱢᱩᱞ ᱵᱷᱩᱠᱷᱚᱱᱰᱚ ᱡᱚᱠᱷᱚᱱ ᱠᱟᱛᱷᱟᱴᱟ ᱩᱞᱞᱮᱠᱷᱟᱭ, ᱩᱱ ᱥᱚᱢᱚᱭ ᱫᱚ ᱟᱵᱚ ᱞᱟᱹᱭ ᱦᱩᱭᱩᱜ ᱛᱟᱵᱚᱱᱟ ᱠᱚᱱᱱᱟᱠᱩᱢᱟᱨᱤᱠᱟ᱾ ᱪᱚᱞᱚ ᱛᱟᱦᱚᱞᱮ ᱱᱮᱠᱥᱴ ᱯᱨᱚᱥᱱᱚ ᱵᱚᱱ ᱧᱮᱞ ᱞᱮᱜᱮ᱾ ᱱᱚᱰᱮ 3 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভারতে মাটি সংরক্ষণের জন্য নিম্নলিখিত কোন ব্যবস্থাগুলি কার্যকর? ᱚᱨᱛᱷᱟᱛ ᱚᱠᱟ ᱠᱚ ᱵᱮᱵᱚᱥᱛᱷᱟ ᱱᱚᱰᱮ ᱦᱩᱭᱩᱜᱼᱟ, ᱚᱱᱟ ᱟᱵᱚ ᱵᱚᱱ ᱧᱮᱞᱟ᱾ ᱡᱮ ᱯᱨᱚᱛᱷᱚᱢ ᱢᱮᱱᱟᱜᱼᱟ ᱯᱷᱚᱥᱚᱞ ᱨᱮᱱᱟᱜ ᱟᱵᱚᱨᱛᱚᱱ ᱮᱲᱟᱱᱳ, ᱵᱚᱱᱟᱭᱚᱱ, রাসায়নিক সারের ব্যবহারকে উৎসাহিত করা, ᱥᱮ ᱥᱛᱷᱟᱱ ᱯᱚᱨᱤᱵᱚᱨᱛᱚᱱᱥᱤᱞ ᱪᱟᱥ ᱥᱤᱢᱤᱛᱚ ᱠᱚᱨᱟ᱾ ᱛᱟᱦᱚᱞᱮ ᱱᱚᱣᱟ ᱠᱚ ᱚᱯᱥᱚᱱ ᱢᱚᱫᱽᱫᱷᱮ ᱚᱠᱟ ᱠᱚ ᱚᱯᱥᱚᱱ ᱢᱮᱱᱟᱜ ᱛᱟᱵᱚᱱᱟ? ᱱᱚᱰᱮ ᱡᱮᱢᱚᱱ ᱢᱮᱱᱟᱜ ᱛᱟᱵᱚᱱᱟ ভারতে মাটি সংরক্ষণের জন্য নিম্নলিখিত কোন ব্যবস্থাগুলি কার্যকর? তাহলে ফসলের আবর্তন এড়ানো, বনায়ন সে রাসায়নিক সারের ব্যবহারকে উৎসাহিত করা, স্থান পরিবর্তনশীল চাষ সীমিত করা᱾ ᱛᱟᱦᱚᱞᱮ ᱱᱚᱰᱮᱱᱟᱜ ᱫᱚ ᱚᱠᱟᱴᱟᱜ ᱦᱩᱭᱩᱜ ᱛᱟᱵᱚᱱᱟ? ᱱᱚᱰᱮ ᱡᱮᱢᱚᱱ ᱯᱷᱚᱥᱚᱞᱮᱨ ᱟᱵᱚᱨᱛᱚᱱ ᱮᱲᱟᱱᱳ ᱞᱟᱹᱭᱫᱟᱭ, ᱱᱚᱣᱟ ᱛᱚ ᱟᱨ ᱥᱚᱢᱵᱷᱚᱵ ᱵᱟᱝ, ᱯᱷᱚᱥᱚᱞ ᱨᱮᱱᱟᱜ ᱟᱵᱚᱨᱛᱚᱱ ᱫᱚ ᱮᱲᱟᱱᱳ ᱥᱚᱢᱵᱷᱚᱵ ᱵᱟᱝ ᱠᱟᱱᱟ᱾ ᱵᱚᱱᱟᱭᱚᱱ, ᱱᱚᱣᱟ ᱫᱚ ᱟᱵᱚ ᱡᱩᱫᱤ ᱵᱚᱱ ᱢᱮᱱᱟ, ᱢᱟᱱᱮ ᱞᱟᱹᱭᱫᱟᱭ ᱡᱮ ᱵᱚᱱᱟᱭᱚᱱ, ᱱᱚᱣᱟ ᱫᱚ ᱟᱵᱚ ᱠᱚᱨᱟᱣ ᱫᱟᱲᱮᱭᱟᱜ ᱜᱮᱭᱟ ᱵᱚᱱ ᱢᱟᱴᱤ ᱥᱚᱝᱨᱚᱠᱷᱚᱱ ᱡᱚᱱᱱᱮ ᱵᱟ ᱦᱟᱥᱟ ᱥᱚᱝᱨᱚᱠᱷᱚᱱ ᱡᱚᱱᱱᱮ ᱡᱟᱦᱟᱸ, ᱛᱟᱨᱯᱚᱨᱮ ᱨᱟᱥᱟᱭᱚᱱᱤᱠ ᱥᱟᱨᱮᱨ ᱵᱮᱵᱚᱦᱟᱨᱠᱮ ᱩৎসাহিত করা, ᱱᱚᱣᱟ ᱫᱚ ᱠᱚᱠᱷᱚᱱᱳᱭ ᱢᱟᱱᱮ ᱡᱚᱛᱷᱟᱡᱚᱛᱷᱚ ᱵᱟᱝ ᱠᱟᱱ ᱛᱟᱵᱚᱱᱟ ᱱᱚᱣᱟ ᱯᱚᱠᱠᱷᱮ᱾ ᱛᱟᱨᱯᱚᱨᱮ ᱥᱛᱷᱟᱱ ᱯᱚᱨᱤᱵᱚᱨᱛᱚᱱᱥᱤᱞ ᱪᱟᱥ ᱥᱤᱢᱤᱛᱚ ᱠᱚᱨᱟ, ᱚᱨᱛᱷᱟᱛ ᱵᱤᱵᱷᱤᱱᱱᱚ ᱡᱟᱭᱜᱟ ᱨᱮ ᱪᱟᱥ ᱵᱟᱝ ᱜᱟᱱᱚᱜᱼᱟ, ᱚᱱᱟ ᱞᱟᱹᱭᱫᱟᱭ ᱱᱤᱨᱫᱤᱥᱴᱚ ᱡᱟᱦᱟᱸ ᱠᱚᱨᱮ ᱜᱮ ᱪᱟᱥ ᱦᱩᱭᱩᱜᱼᱟ ᱚᱱᱟ ᱠᱚᱨᱮ ᱜᱮ ᱢᱮᱱᱫᱟᱭ ᱪᱟᱥ ᱠᱚᱨᱟᱣ ᱫᱚᱨᱠᱟᱨ᱾ ᱛᱟᱦᱚᱞᱮ ᱱᱚᱰᱮ ᱫᱚ 3 ᱱᱟᱢᱵᱟᱨ ᱱᱚᱣᱟ ᱠᱚᱥᱪᱮᱱ ᱨᱮᱱᱟᱜ ᱩᱛᱛᱚᱨ ᱫᱚ ᱦᱩᱭᱩᱜ ᱛᱟᱵᱚᱱᱟ ᱱᱚᱣᱟ B number option, ᱱᱚᱣᱟ ᱡᱟᱦᱟᱸ 2 ᱱᱚᱢᱵᱚᱨ ᱯᱚᱭᱮᱱᱴ ᱚᱨᱛᱷᱟᱛ ᱵᱚᱱᱟᱭᱚᱱ ᱟᱨ 4 ᱱᱚᱢᱵᱚᱨ ᱯᱚᱭᱮᱱᱴ ᱡᱟᱦᱟᱸ ᱥᱛᱷᱟᱱ ᱯᱚᱨᱤᱵᱚᱨᱛᱚᱱᱥᱤᱞ ᱪᱟᱥ ᱥᱤᱢᱤᱛᱚ ᱠᱚᱨᱟ, ᱱᱚᱣᱟ ᱚᱯᱥᱚᱱ ᱦᱩᱭᱩᱜ ᱛᱟᱵᱚᱱᱟ ᱱᱚᱣᱟ B number. ᱚᱨᱛᱷᱟᱛ ᱱᱚᱣᱟ 2 ᱱᱟᱢᱵᱟᱨ ᱟᱨ ᱱᱚᱣᱟ 4 ᱱᱟᱢᱵᱟᱨ, ᱱᱚᱣᱟ B number option ᱨᱮ ᱢᱮᱱᱟᱜᱼᱟ, ᱚᱨᱛᱷᱟᱛ ᱛᱟᱦᱚᱞᱮ ᱱᱚᱰᱮ ᱱᱚᱣᱟ ᱠᱚᱥᱪᱮᱱ ᱩᱛᱛᱚᱨ ᱦᱩᱭᱮᱱ ᱛᱟᱵᱚᱱᱟ᱾ ᱛᱟᱨᱯᱚᱨ ᱱᱚᱰᱮ 4 ᱱᱟᱢᱵᱟᱨ ᱠᱚᱥᱪᱮᱱ ᱢᱮᱱᱟᱜ ᱛᱟᱵᱚᱱᱟ, ভারত ও মায়ানমারের মধ্যে জলবিভাজিকা গঠিত, ᱚᱨᱛᱷᱟᱛ ᱵᱷᱟᱨᱚᱛ ᱟᱨ ᱢᱟᱭᱟᱱᱢᱟᱨ ᱢᱚᱫᱽᱫᱷᱮ ᱚᱠᱟ ᱡᱚᱞᱚᱵᱤᱵᱷᱟᱡᱤᱠᱟ ᱢᱮᱱᱟᱜᱼᱟ, ᱚᱱᱟ ᱢᱚᱫᱽᱫᱷᱮ ᱪᱮᱫ ᱯᱟᱦᱟᱲ ᱢᱮᱱᱟᱜᱼᱟ, ᱚᱱᱟ ᱞᱟᱹᱭ ᱫᱟᱭ᱾ ᱱᱚᱰᱮ ᱚᱯᱥᱚᱱ ᱠᱚ ᱦᱩᱭᱩᱜ ᱠᱟᱱ ᱛᱟᱵᱚᱱᱟ ᱱᱟᱜᱟ ᱯᱟᱦᱟᱲ, ᱜᱟᱨᱳ ᱯᱟᱦᱟᱲ, ᱠᱷᱟᱥᱤ ᱯᱟᱦᱟᱲ ᱥᱮ ᱡᱚᱭᱚᱱᱛᱤᱭᱟ ᱯᱟᱦᱟᱲ᱾ ᱞᱟᱹᱭ ᱛᱟᱵᱚᱱ ᱯᱮ ᱵᱟᱰᱟᱭ ᱢᱮᱱᱟᱜ ᱠᱷᱟᱱ᱾ ᱱᱚᱰᱮ ᱛᱟᱦᱚᱞᱮ ᱵᱷᱟᱨᱚᱛ ᱟᱨ ᱢᱟᱭᱟᱱᱢᱟᱨ ᱢᱚᱫᱽᱫᱷᱮ ᱡᱚᱞᱚᱵᱤᱵᱷᱟᱡᱤᱠᱟ ᱜᱚᱴᱷᱤᱛᱚ ᱡᱟᱦᱟᱸ ᱯᱟᱦᱟᱲ ᱢᱚᱫᱽᱫᱷᱮ ᱚᱯᱥᱚᱱ ᱠᱚᱫᱚ ᱱᱚᱰᱮ ᱫᱚ ᱛᱟᱦᱚᱞᱮ ᱦᱩᱭᱮᱱ ᱛᱟᱵᱚᱱᱟ ᱱᱚᱣᱟ ᱱᱟᱜᱟ ᱯᱟᱦᱟᱲᱴᱟ ᱦᱩᱭᱩᱜ ᱛᱟᱵᱚᱱᱟ, ᱯᱨᱚᱛᱷᱚᱢ ᱚᱯᱥᱚᱱᱴᱟ᱾ ᱛᱟᱨᱯᱚᱨ ᱱᱚᱰᱮ 5 ᱱᱟᱢᱵᱟᱨ ᱨᱮ ᱢᱮᱱᱟᱜ ᱛᱟᱵᱚᱱᱟ, নিচের কোন নিষ্কাশন ব্যবস্থা বঙ্গোপসাগরে পতিত হয়? ᱚᱯᱥᱚᱱ ᱠᱚ ᱦᱩᱭᱩᱜ ᱠᱟᱱ ᱛᱟᱵᱚᱱᱟ ᱜᱚᱝᱜᱟ, ᱵᱨᱚᱦᱢᱚᱯᱩᱛᱨᱚ ᱮᱵᱚᱝ ᱜᱳᱫᱟᱵᱚᱨᱤ᱾ ᱛᱟᱨᱯᱚᱨ ᱨᱮᱱᱟᱜ ᱚᱯᱥᱚᱱ ᱢᱮᱱᱟᱜᱼᱟ ᱢᱚᱦᱟᱱᱚᱫᱤ, ᱠᱨᱤᱥᱱᱟ ᱮᱵᱚᱝ ᱠᱟᱵᱮᱨᱤ᱾ ᱛᱟᱨᱯᱚᱨ ᱥᱤ ᱱᱟᱢᱵᱟᱨ ᱚᱯᱥᱚᱱ ᱢᱮᱱᱟᱜ ᱛᱟᱵᱚᱱᱟ ᱞᱩᱱᱤ, ᱱᱚᱰᱮ ᱫᱚ ᱱᱚᱨᱢᱚᱫᱟ ᱦᱩᱭᱩᱜᱼᱟ, ᱱᱚᱨᱢᱚᱫᱟ ᱮᱵᱚᱝ ᱛᱟᱯᱛᱤ᱾ ᱥᱮ ᱰᱤ ᱱᱟᱢᱵᱟᱨ ᱚᱯᱥᱚᱱ ᱢᱮᱱᱟᱜᱼᱟ ᱮ ᱟᱨ ᱵᱤ, ᱢᱟᱱᱮ ᱡᱟᱦᱟᱸ ᱜᱚᱝᱜᱟ, ᱵᱨᱚᱦᱢᱚᱯᱩᱛᱨᱚ, ᱜᱳᱫᱟᱵᱚᱨᱤ, ᱟᱨ ᱵᱤ ᱨᱮ ᱢᱮᱱᱟᱜᱼᱟ ᱢᱚᱦᱟᱱᱚᱫᱤ, ᱠᱨᱤᱥᱱᱟ ᱮᱵᱚᱝ ᱠᱟᱵᱮᱨᱤ, ᱱᱚᱣᱟ ᱠᱚ ᱡᱷᱚᱛᱚ ᱜᱮ ᱦᱩᱭᱩᱜᱼᱟ᱾ ᱚᱨᱛᱷᱟᱛ ᱢᱟᱱᱮ ᱚᱠᱟ ᱠᱚ ᱱᱟᱹᱭ ᱨᱮᱱᱟᱜ ᱫᱟᱜ ᱱᱚᱰᱮ ᱢᱮᱱ ᱦᱚᱪᱚᱭᱮᱫᱟᱭ ᱡᱮ ᱵᱚᱝᱜᱳᱯᱚᱥᱟᱜᱚᱨ ᱨᱮ ᱪᱟᱞᱟᱣ ᱠᱟᱛᱮ ᱧᱩᱨᱩ ᱟᱠᱟᱱᱟ᱾ ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱛᱟᱦᱚᱞᱮ ᱱᱚᱣᱟ ᱰᱤ ᱱᱟᱢᱵᱟᱨ ᱚᱯᱥᱚᱱ ᱴᱟ ᱦᱩᱭᱩᱜᱼᱟ, ᱚᱨᱛᱷᱟᱛ ᱜᱚᱝᱜᱟ, ᱵᱨᱚᱦᱢᱚᱯᱩᱛᱨᱚ, ᱜᱳᱫᱟᱵᱚᱨᱤ, ᱢᱚᱦᱟᱱᱚᱫᱤ, ᱠᱨᱤᱥᱱᱟ, ᱠᱟᱵᱮᱨᱤ, ᱱᱚᱣᱟ ᱠᱚ ᱡᱷᱚᱛᱚ ᱫᱟᱜ ᱜᱮ ᱵᱚᱝᱜᱳᱯᱚᱥᱟᱜᱚᱨ ᱨᱮ ᱪᱟᱞᱟᱣ ᱠᱟᱛᱮ ᱧᱩᱨᱩ ᱟᱠᱟᱱᱟ᱾ ᱛᱟᱨᱯᱚᱨ ᱱᱚᱰᱮ 6 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ᱵᱷᱟᱨᱚᱛᱮᱨ ᱯᱨᱟᱪᱤᱱᱚᱛᱚᱢ ᱛᱮᱞ ᱥᱳᱫᱷᱚᱱᱟᱜᱟᱨᱴᱤ ᱚᱠᱟᱴᱟᱜ ᱠᱟᱱᱟ? ᱟᱥᱟᱢᱮᱨ ᱰᱤᱜᱵᱚᱭᱛᱮ ᱚᱵᱚᱥᱛᱷᱤᱛᱚ, ᱥᱮ ᱦᱚᱞᱫᱤᱭᱟ ᱡᱟᱦᱟᱸ ᱠᱳᱞᱠᱟᱛᱟ ᱥᱩᱨ ᱨᱮ ᱢᱮᱱᱟᱜᱼᱟ, ᱥᱮ ᱠᱳᱣᱟᱞᱤ ᱡᱟᱦᱟᱸ ᱵᱚᱨᱚᱫᱟ ᱚᱸᱰᱮ ᱢᱮᱱᱟᱜᱼᱟ, ᱥᱮ ᱱᱩᱱᱢᱟᱴᱤ ᱡᱟᱦᱟᱸ ᱫᱚ ᱟᱥᱟᱢ ᱨᱮ ᱢᱮᱱᱟᱜᱼᱟ? ᱵᱷᱟᱨᱚᱛᱮᱨ ᱯᱨᱟᱪᱤᱱᱚᱛᱚᱢᱚ ᱛᱮᱞ ᱥᱳᱫᱷᱚᱱᱟᱜᱟᱨ ᱫᱚ ᱛᱟᱦᱚᱞᱮ ᱚᱠᱟᱨᱮ ᱢᱮᱱᱟᱜ ᱛᱟᱵᱚᱱᱟ? ᱱᱚᱰᱮ ᱫᱚ ᱛᱟᱦᱚᱞᱮ ᱚᱯᱥᱚᱱ ᱠᱚ ᱢᱚᱫᱽᱫᱷᱮ ᱱᱚᱰᱮ ᱫᱚ ᱦᱩᱭᱮᱱ ᱛᱟᱵᱚᱱᱟ ᱟᱥᱟᱢ ᱨᱮᱱᱟᱜ ᱡᱟᱦᱟᱸ ᱰᱤᱜᱵᱚᱭ ᱚᱸᱰᱮ᱾ ᱱᱚᱣᱟ ᱛᱟᱦᱚᱞᱮ ᱯᱨᱚᱛᱷᱚᱢ ᱚᱯᱥᱚᱱ ᱴᱟ ᱦᱩᱭᱮᱱ ᱛᱟᱵᱚᱱᱟ, ᱵᱷᱟᱨᱚᱛᱮᱨ ᱯᱨᱟᱪᱤᱱᱚᱛᱚᱢᱚ ᱛᱮᱞ ᱥᱳᱫᱷᱚᱱᱟᱜᱟᱨ ᱫᱚ ᱟᱥᱟᱢ ᱨᱮᱱᱟᱜ ᱰᱤᱜᱵᱚᱭ ᱡᱟᱦᱟᱸ ᱚᱸᱰᱮ ᱢᱮᱱᱟᱜ ᱛᱟᱵᱚᱱᱟ᱾ ᱛᱟᱨᱯᱚᱨ ᱱᱚᱰᱮ ᱵᱷᱟᱨᱚᱛ ᱨᱮᱱᱟᱜ ᱯᱨᱟᱪᱤᱱᱚᱛᱚᱢᱚ ᱯᱚᱨᱵᱚᱛᱢᱟᱞᱟ ᱫᱚ ᱚᱠᱟᱴᱟᱜ ᱠᱟᱱ ᱛᱟᱵᱚᱱᱟ? ᱚᱯᱥᱚᱱ ᱠᱚᱫᱚ ᱦᱩᱭᱩᱜ ᱠᱟᱱ ᱛᱟᱵᱚᱱᱟ ᱟᱨᱟᱵᱚᱞᱞᱤ, ᱵᱤᱱᱫᱷᱚ, ᱥᱟᱛᱯᱩᱨᱟ, ᱱᱚᱰᱮ ᱥᱟᱛᱯᱩᱨᱟ ᱦᱩᱭᱩᱜᱼᱟ, ᱥᱟᱛᱯᱩᱨᱟ ᱥᱮ ᱱᱤᱞᱜᱤᱨᱤ ᱯᱟᱦᱟᱲ, ᱚᱠᱟᱴᱟᱜ ᱦᱩᱭᱩᱜ ᱛᱟᱵᱚᱱᱟ? ᱵᱷᱟᱨᱚᱛᱮᱨ ᱯᱨᱟᱪᱤᱱᱚᱛᱚᱢᱚ ᱯᱚᱨᱵᱚᱛᱢᱟᱞᱟ᱾ ᱟᱨᱟᱵᱚᱞᱞᱤ᱾ ᱱᱚᱰᱮ ᱫᱚ ᱛᱟᱦᱚᱞᱮ ᱱᱚᱣᱟ ᱮ ᱱᱟᱢᱵᱟᱨ ᱚᱯᱥᱚᱱ ᱴᱟ ᱦᱩᱭᱮᱱ ᱛᱟᱵᱚᱱᱟ ᱡᱮ ᱟᱨᱟᱵᱚᱞᱞᱤ᱾ ᱪᱚᱞᱚ ᱛᱟᱦᱚᱞᱮ ᱱᱮᱠᱥᱴ ᱵᱚᱱ ᱧᱮᱞ ᱞᱮᱜᱮ᱾ ᱛᱟᱨᱯᱚᱨ ᱱᱚᱰᱮ 8 ᱱᱟᱢᱵᱟᱨ ᱠᱚᱥᱪᱮᱱ ᱢᱮᱱᱟᱜ ᱛᱟᱵᱚᱱᱟ, নিচের কোন নদীগোষ্ঠীর উৎপত্তি হিমাচল পর্বতমালা থেকে? ᱚᱯᱥᱚᱱ ᱠᱚ ᱦᱩᱭᱩᱜ ᱠᱟᱱᱟ, ᱯᱨᱚᱛᱷᱚᱢ ᱨᱮ ᱢᱮᱱᱟᱜ ᱛᱟᱵᱚᱱᱟ ᱵᱤᱭᱟᱥ, ᱨᱚᱵᱤ ᱮᱵᱚᱝ ᱪᱮᱱᱟᱵ᱾ B number option ᱦᱩᱭᱩᱜ ᱠᱟᱱᱟ ᱨᱚᱵᱤ, ᱪᱮᱱᱟᱵ ᱮᱵᱚᱝ ᱡᱷᱤᱞᱟᱢ᱾ ᱛᱟᱨᱯᱚᱨ ᱱᱚᱰᱮ C number option ᱦᱩᱭᱩᱜ ᱠᱟᱱᱟ, C number option ᱦᱩᱭᱩᱜ ᱠᱟᱱᱟ ᱥᱩᱛᱞᱚᱡᱽ, ᱵᱤᱭᱟᱥ ᱮᱵᱚᱝ ᱨᱚᱵᱤ, ᱥᱮ D number option Sutlej, ᱨᱚᱵᱤ ᱮᱵᱚᱝ ᱡᱷᱤᱞᱟᱢ᱾ ᱱᱚᱰᱮ ᱫᱚ ᱱᱚᱣᱟ ᱯᱨᱚᱛᱷᱚᱢ ᱚᱯᱥᱚᱱᱴᱟ ᱦᱩᱭᱮᱱ ᱛᱟᱵᱚᱱᱟ, ᱡᱟᱦᱟᱸ ᱫᱚ ᱵᱤᱭᱟᱥ, ᱨᱚᱵᱤ ᱟᱨ ᱪᱮᱱᱟᱵ᱾ ᱱᱚᱣᱟ ᱫᱚ ᱦᱤᱢᱟᱪᱚᱞ ᱯᱚᱨᱵᱚᱛᱢᱟᱞᱟ, ᱚᱸᱰᱮ ᱠᱷᱚᱱ ᱩᱛᱯᱚᱛᱛᱤ ᱞᱟᱵᱷ ᱠᱟᱫᱟᱭ᱾ ᱛᱟᱨᱯᱚᱨ ᱱᱚᱰᱮ 9 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভারতের কোন নদী দুবার কর্কটক্রান্তি রেখা অতিক্রম করেছে? ᱵᱟᱰᱟᱭ ᱢᱮᱱᱟᱜ ᱠᱷᱟᱱ ᱞᱟᱹᱭ ᱛᱟᱵᱚᱱ ᱯᱮ, ভারতের কোন নদী ᱪᱮᱫᱟᱜ ᱠᱤ ᱡᱟᱹᱱᱤ ᱛᱮᱦᱮᱧ ᱫᱚ? ᱦᱳᱭ, ᱢᱟᱦᱤ ᱱᱚᱫᱤ᱾ ᱛᱟᱦᱞᱮ ᱱᱚᱰᱮ ভারতের কোন নদী দুবার কর্কটক্রান্তি রেখা অতিক্রম করেছে? ᱛᱟᱦᱞᱮ ᱦᱩᱭᱮᱱ ᱛᱟᱵᱚᱱᱟ ᱢᱟᱦᱤ ᱱᱚᱫᱤ᱾ ᱟᱨ ᱠᱚᱨᱠᱚᱴᱠᱨᱟᱱᱛᱤ ᱨᱮᱠᱷᱟ ᱚᱠᱟ ᱠᱚ ᱨᱟᱡᱽᱡᱚ ᱪᱮᱛᱟᱱ ᱛᱮ ᱪᱟᱞᱟᱣ ᱠᱟᱱᱟᱭ? ᱞᱟᱹᱭ ᱛᱟᱵᱚᱱ ᱯᱮ᱾ ᱛᱤᱱᱟᱹᱜ ᱜᱚᱴᱟᱝ ᱨᱟᱡᱽᱡᱚ ᱪᱮᱛᱟᱱ ᱛᱮ ᱪᱟᱞᱟᱣ ᱠᱟᱱᱟᱭ ᱠᱚᱨᱠᱚᱴᱠᱨᱟᱱᱛᱤ ᱨᱮᱠᱷᱟ? ᱠᱚᱨᱠᱚᱴᱠᱨᱟᱱᱛᱤ ᱨᱮᱠᱷᱟ ᱫᱚ ᱟᱵᱚ ᱵᱷᱟᱨᱚᱛ ᱨᱮᱱᱟᱜ ᱟᱴᱴᱤ ᱨᱟᱡᱽᱡᱚ ᱪᱮᱛᱟᱱ ᱛᱮ ᱪᱟᱞᱟᱣ ᱠᱟᱱᱟᱭ᱾ ᱛᱟᱦᱞᱮ ᱚᱱᱟ ᱠᱚᱫᱚ ᱦᱩᱭᱩᱜ ᱠᱟᱱ ᱛᱟᱵᱚᱱᱟ ᱜᱩᱡᱽᱨᱟᱴ, ᱨᱟᱡᱚᱥᱛᱷᱟᱱ ᱢᱮᱱᱟᱜᱼᱟ, ᱢᱚᱫᱽᱫᱷᱚᱯᱨᱚᱫᱮᱥ, ᱪᱷᱚᱛᱨᱤᱥᱜᱚᱲ, ᱡᱷᱟᱲᱠᱷᱚᱸᱰ, ᱯᱚᱥᱪᱤᱢ ᱵᱚᱝᱜᱚ, ᱛᱨᱤᱯᱩᱨᱟ, ᱢᱤᱡᱳᱨᱟᱢ᱾ ᱟᱨ ᱟᱵᱚ ᱯᱚᱥᱪᱤᱢ ᱵᱚᱝᱜᱚ ᱨᱮᱱᱟᱜ ᱡᱩᱫᱤ ᱵᱚᱱ ᱞᱟᱹᱭᱟ, ᱛᱤᱱᱟᱹᱜ ᱜᱚᱴᱟᱝ ᱡᱮᱞᱟ ᱪᱮᱛᱟᱱ ᱛᱮ ᱪᱟᱞᱟᱣ ᱠᱟᱱᱟᱭ? ᱟᱵᱚ ᱯᱚᱥᱪᱤᱢ ᱵᱚᱝᱜᱚ ᱨᱮᱱᱟᱜ ᱫᱚ ᱛᱤᱱᱟᱹᱜ ᱜᱚᱴᱟᱝ ᱡᱮᱞᱟ ᱪᱮᱛᱟᱱ ᱛᱮ? ᱟᱵᱚ ᱯᱚᱥᱪᱤᱢ ᱵᱚᱝᱜᱚ ᱨᱮᱱᱟᱜ ᱫᱚ ᱢᱚᱬᱮ ᱜᱚᱴᱮᱡ ᱡᱮᱞᱟ ᱪᱮᱛᱟᱱ ᱛᱮ ᱪᱟᱞᱟᱣ ᱠᱟᱱᱟᱭ᱾ ᱛᱟᱦᱞᱮ ᱚᱱᱟ ᱡᱮᱞᱟ ᱠᱚᱫᱚ ᱚᱠᱟ ᱠᱚ ᱠᱟᱱ ᱛᱟᱵᱚᱱᱟ? ᱯᱩᱨᱩᱞᱤᱭᱟ, ᱵᱟᱸᱠᱩᱲᱟ, ᱱᱚᱫᱤᱭᱟ ᱟᱨ ᱯᱩᱨᱵᱚ ᱵᱚᱨᱫᱷᱚᱢᱟᱱ, ᱯᱚᱥᱪᱤᱢ ᱵᱚᱨᱫᱷᱚᱢᱟᱱ, ᱱᱚᱣᱟ ᱠᱚ ᱡᱮᱞᱟ ᱪᱮᱛᱟᱱ ᱛᱮ ᱪᱟᱞᱟᱣ ᱠᱟᱱᱟᱭ᱾ ᱛᱟᱨᱯᱚᱨ ᱱᱚᱰᱮ 10 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভারতীয় ইউনিয়নে সরকারি ভাষা হিসেবে স্বীকৃত প্রধান ভাষাগুলির সংখ্যা হলো, ᱚᱯᱥᱚᱱ ᱠᱚ ᱦᱩᱭᱩᱜ ᱠᱟᱱ ᱛᱟᱵᱚᱱᱟ 15ᱴᱤ, 22ᱴᱤ, 12ᱴᱤ, 9ᱴᱤ᱾ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ 22ᱴᱤ᱾ ᱱᱚᱰᱮ ᱫᱚ ᱛᱟᱦᱚᱞᱮ 22ᱴᱤ ᱦᱩᱭᱮᱱ ᱛᱟᱵᱚᱱᱟ᱾ ᱟᱨ ᱱᱚᱣᱟ ᱢᱚᱫᱽᱫᱷᱮ ᱫᱚ ᱟᱵᱚᱣᱟᱜ ᱡᱟᱦᱟᱸ ᱥᱟᱶᱛᱟᱞᱤ ᱵᱷᱟᱥᱟ, ᱱᱚᱣᱟ ᱦᱚᱸ ᱢᱮᱱᱟᱜ ᱛᱟᱵᱚᱱᱟ᱾ ᱱᱚᱣᱟ ᱫᱚ ᱛᱟᱦᱚᱞᱮ ᱵᱟᱰᱟᱭ ᱢᱮᱱᱟᱜᱼᱟ ᱡᱮ ᱛᱤᱱᱟᱹᱜ ᱥᱟᱞ ᱨᱮᱠᱚ ᱦᱟᱛᱟᱣ ᱞᱮᱫᱟ? ᱵᱟᱰᱟᱭ ᱢᱮᱱᱟᱜ ᱠᱷᱟᱱ ᱞᱟᱹᱭ ᱛᱟᱵᱚᱱ ᱯᱮ᱾ ᱛᱟᱦᱚᱞᱮ ᱵᱷᱟᱨᱚᱛᱤᱭᱚ ᱤᱭᱩᱱᱤᱭᱚᱱ ᱨᱮ ᱢᱟᱱᱮ ᱥᱚᱨᱠᱟᱨᱤ ᱵᱷᱟᱥᱟ ᱥᱤᱠᱨᱤᱛᱤ ᱦᱤᱥᱟᱹᱵ ᱛᱮ ᱢᱮᱱᱟᱜ ᱛᱟᱵᱚᱱᱟ 22ᱴᱤ᱾ ᱟᱨ ᱟᱵᱚᱣᱟᱜ ᱱᱚᱣᱟ ᱥᱟᱶᱛᱟᱞᱤ ᱵᱷᱟᱥᱟ ᱫᱚ ᱦᱟᱛᱟᱣ ᱞᱮᱫᱟ ᱠᱚ ᱱᱚᱣᱟ ᱫᱚ ᱦᱟᱛᱟᱣ ᱦᱩᱭ ᱞᱮᱱᱟ 2003 ᱥᱟᱞ ᱨᱮᱱᱟᱜ 22ᱥᱮ ᱰᱤᱥᱮᱢᱵᱚᱨ᱾ 2003 ᱥᱟᱞ ᱨᱮᱱᱟᱜ 22 ᱰᱤᱥᱮᱢᱵᱚᱨ᱾ 92ᱛᱚᱢᱚ ᱥᱚᱝᱵᱤᱫᱷᱟᱱ ᱥᱚᱝᱥᱳᱫᱷᱚᱱᱤ ᱟᱭᱤᱱ ᱢᱟᱫᱽᱫᱷᱚᱢ ᱛᱮ᱾ ᱟᱨ ᱟᱵᱚᱣᱟᱜ ᱵᱷᱟᱥᱟ ᱡᱚᱠᱷᱚᱱ ᱱᱚᱣᱟ ᱵᱷᱟᱨᱚᱛᱤᱭᱚ ᱤᱭᱩᱱᱤᱭᱚᱱ ᱨᱮ ᱥᱚᱨᱠᱟᱨᱤ ᱵᱷᱟᱥᱟ ᱦᱤᱥᱟᱹᱵ ᱛᱮ ᱥᱤᱠᱨᱤᱛᱤ ᱧᱟᱢ ᱞᱮᱫᱟᱭ, ᱱᱚᱣᱟ ᱰᱮᱴ ᱨᱮᱜᱮ ᱟᱨᱚ ᱵᱟᱨᱭᱟ ᱵᱷᱟᱥᱟ, ᱡᱟᱦᱟᱸ ᱫᱚ ᱵᱳᱨᱳ ᱵᱷᱟᱥᱟ ᱟᱨ ᱰᱳᱜᱽᱨᱤ ᱵᱷᱟᱥᱟ, ᱚᱱᱟᱠᱤᱱ ᱵᱷᱟᱥᱟ ᱦᱚᱸ ᱱᱚᱣᱟ ᱟᱵᱚᱣᱟᱜ ᱵᱷᱟᱥᱟ ᱡᱚᱠᱷᱚᱱ 2003 ᱥᱟᱞ 22 ᱰᱤᱥᱮᱢᱵᱚᱨ ᱥᱤᱠᱨᱤᱛᱤ ᱧᱟᱢ ᱞᱮᱫ, ᱵᱷᱟᱥᱟ ᱦᱚᱸ ᱥᱤᱠᱨᱤᱛᱤ ᱧᱟᱢ ᱞᱮᱫᱟᱭ᱾ ᱪᱚᱞᱚ ᱛᱟᱦᱚᱞᱮ ᱱᱮᱠᱥᱴ ᱠᱚᱥᱪᱮᱱ ᱵᱚᱱ ᱧᱮᱞ ᱞᱮᱜᱮ᱾ ভারতের কোথায় একমাত্র জাফরান উৎপাদন? ᱱᱚᱰᱮ ᱫᱚ ᱛᱟᱦᱚᱞᱮ ᱚᱯᱥᱚᱱ ᱠᱚ ᱦᱩᱭᱩᱜ ᱠᱟᱱ ᱛᱟᱵᱚᱱᱟ ᱟᱥᱟᱢ, ᱦᱤᱢᱟᱪᱚᱞ ᱯᱨᱚᱫᱮᱥ, ᱡᱚᱢᱢᱩ ও ᱠᱟᱥᱢᱤᱨ, ᱢᱮᱜᱷᱟᱞᱚᱭ᱾ ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱦᱳᱭ, ᱱᱚᱣᱟ ᱜᱚ ᱱᱟᱢᱵᱟᱨ ᱚᱯᱥᱚᱱ᱾ ᱡᱚᱢᱢᱩ ᱠᱟᱥᱢᱤᱨ᱾ ᱦᱳᱭ, ᱡᱚᱢᱢᱩ ᱠᱟᱥᱢᱤᱨ ᱦᱩᱭᱮᱱ ᱛᱟᱵᱚᱱᱟ᱾ ᱪᱚᱞᱚ, ᱛᱟᱨᱯᱚᱨ ᱱᱚᱰᱮ ভারতীয় কৃষির প্রধান ধরন কি? 12 ᱱᱟᱢᱵᱟᱨ ᱠᱚᱥᱪᱮᱱ, ভারতীয় কৃষির প্রধান ধরন কি? ᱱᱚᱰᱮ ᱚᱯᱥᱚᱱ ᱠᱚ ᱦᱩᱭᱩᱜ ᱠᱟᱱᱟ ᱵᱟণিজ্যিক কৃষি, ব্যাপক কৃষি, বৃক্ষরোপণ কৃষি, ᱵᱟ ᱡᱤᱵᱤᱠᱟ ᱱᱤᱨᱵᱟᱦᱚ ᱠᱤᱥᱤ᱾ ᱛᱟᱦᱚᱞᱮ ᱵᱷᱟᱨᱚᱛᱤᱭᱚ ᱠᱤᱥᱤ ᱨᱮᱱᱟᱜ ᱯᱨᱚᱫᱷᱟᱱ ᱫᱷᱚᱨᱚᱱ ᱫᱚ ᱪᱮᱫ ᱠᱟᱱᱟ? ᱱᱚᱰᱮ ᱫᱚ ᱛᱟᱦᱚᱞᱮ ᱱᱚᱣᱟ ᱜᱷᱚ, ᱡᱤᱵᱤᱠᱟ ᱱᱤᱨᱵᱟᱦᱚ ᱠᱤᱥᱤ᱾ ᱡᱤᱵᱤᱠᱟ ᱱᱤᱨᱵᱟᱦᱚ ᱠᱤᱥᱤ᱾ ᱱᱚᱰᱮ ᱜᱷᱚ ᱱᱟᱢᱵᱟᱨ ᱚᱯᱥᱚᱱᱴᱟ ᱛᱟᱦᱚᱞᱮ ᱦᱩᱭᱮᱱ ᱛᱟᱵᱚᱱᱟ᱾ ᱱᱮᱠᱥᱴ, ᱨᱮᱰᱠᱞᱤᱯ ᱞᱟᱭᱤᱱ, ᱱᱚᱣᱟ ᱫᱚ ᱚᱠᱟᱨᱮ ᱢᱮᱱᱟᱜ ᱛᱟᱵᱚᱱᱟ? ᱵᱷᱟᱨᱚᱛ ᱯᱟᱠᱤᱥᱛᱷᱟᱱ ᱥᱮ ᱵᱷᱟᱨᱚᱛ ᱪᱤᱱ ᱥᱮ ᱵᱷᱟᱨᱚᱛ ᱢᱟᱭᱟᱱᱢᱟᱨ ᱥᱮ ᱵᱷᱟᱨᱚᱛ ᱟᱨ ᱟᱯᱷᱜᱟᱱᱤᱥᱛᱷᱟᱱ ᱢᱚᱫᱽᱫᱷᱮ ᱨᱮᱱᱟᱜ ᱥᱤᱢᱟᱱᱟ? ᱚᱠᱟᱴᱟᱜ ᱦᱩᱭᱩᱜ ᱛᱟᱵᱚᱱᱟ? ᱵᱷᱟᱨᱚᱛ ᱯᱟᱠᱤᱥᱛᱷᱟᱱ᱾ ᱵᱷᱟᱨᱚᱛ ᱪᱤᱱ᱾ ᱵᱷᱟᱨᱚᱛ ᱯᱟᱠᱤᱥᱛᱷᱟᱱ ᱦᱩᱭᱩᱜ ᱛᱟᱵᱚᱱᱟ, ᱨᱮᱰᱠᱞᱤᱯ ᱞᱟᱭᱤᱱ ᱡᱮᱦᱮᱛᱩ ᱞᱟᱹᱭ ᱠᱟᱫᱟᱭ᱾ ᱡᱟᱦᱟᱸ ᱵᱷᱟᱨᱚᱛ ᱪᱤᱱ, ᱚᱱᱟ ᱫᱚ ᱦᱩᱭᱮᱱ ᱛᱟᱵᱚᱱᱟ ᱢᱮᱠᱢᱳᱦᱚᱱ ᱞᱟᱭᱤᱱ᱾ ᱵᱷᱟᱨᱚᱛ ᱪᱤᱱ ᱫᱚ ᱦᱩᱭᱮᱱ ᱛᱟᱵᱚᱱᱟ ᱢᱮᱠᱢᱳᱦᱚᱱ ᱞᱟᱭᱤᱱ, ᱟᱨ ᱵᱷᱟᱨᱚᱛ ᱟᱨ ᱢᱟᱭᱟᱱᱢᱟᱨ ᱢᱚᱫᱽᱫᱷᱮ ᱫᱚ ᱠᱳᱱᱳ, ᱢᱟᱱᱮ, ᱚᱱᱟ ᱥᱤᱢᱟ ᱨᱮᱠᱷᱟ ᱨᱮᱱᱟᱜ ᱫᱚ ᱠᱳᱱᱳ ᱧᱩᱛᱩᱢ ᱵᱟᱹᱱᱩᱜᱼᱟ, ᱚᱱᱟ ᱫᱚ ᱵᱷᱟᱨᱚᱛ ᱢᱟᱭᱟᱱᱢᱟᱨ ᱥᱤᱢᱟᱱᱛᱚ ᱜᱮᱠᱚ ᱢᱮᱱᱟ᱾ ᱟᱨ ᱵᱷᱟᱨᱚᱛ ᱟᱯᱷᱜᱟᱱᱤᱥᱛᱷᱟᱱ ᱢᱚᱫᱽᱫᱷᱮ ᱫᱚ, ᱱᱚᱰᱮ ᱢᱚᱫᱽᱫᱷᱮ ᱫᱚ ᱰᱩᱨᱟᱱᱴ ᱞᱟᱭᱤᱱ ᱡᱟᱦᱟᱸ, ᱚᱱᱟ ᱢᱮᱱᱟᱜ ᱛᱟᱵᱚᱱᱟ᱾ Durand line. ᱠᱤᱱᱛᱩ ᱟᱵᱚ ᱵᱷᱟᱨᱚᱛ ᱨᱮᱱᱟᱜ ᱫᱚ ᱚᱞᱯᱚ ᱚᱝᱥᱚ ᱢᱮᱱᱟᱜᱼᱟ, ᱟᱨ ᱯᱟᱠᱤᱥᱛᱷᱟᱱ ᱨᱮᱱᱟᱜ ᱜᱮ ᱵᱮᱥᱤ ᱢᱮᱱᱟᱜᱼᱟ᱾ ᱟᱵᱟᱨ ᱢᱟᱱᱮ ᱯᱟᱠᱤᱥᱛᱷᱟᱱ ᱟᱨ ᱟᱯᱷᱜᱟᱱᱤᱥᱛᱷᱟᱱ ᱢᱚᱫᱽᱫᱷᱮ ᱡᱟᱦᱟᱸ ᱥᱤᱢᱟᱱᱟ, ᱚᱱᱟ ᱦᱚᱸ ᱰᱩᱨᱟᱱᱰ ᱞᱟᱭᱤᱱ, ᱟᱨ ᱟᱵᱚ ᱵᱷᱟᱨᱚᱛ ᱢᱚᱫᱽᱫᱷᱮ ᱫᱚ ᱠᱷᱩᱵ, ᱢᱟᱱᱮ, ᱚᱞᱯᱚ ᱮᱨᱤᱭᱟ ᱢᱮᱱᱟᱜᱼᱟ᱾ ᱱᱚᱣᱟ ᱵᱷᱟᱨᱚᱛ ᱟᱨ ᱟᱯᱷᱜᱟᱱᱤᱥᱛᱷᱟᱱ ᱱᱚᱣᱟ ᱢᱚᱫᱽᱫᱷᱮ ᱦᱚᱸ ᱡᱟᱦᱟᱸ ᱥᱤᱢᱟ ᱨᱮᱠᱷᱟ, ᱚᱱᱟ ᱦᱚᱸ ᱰᱩᱨᱟᱱᱰ ᱞᱟᱭᱤᱱ ᱜᱮ᱾ ᱛᱟᱨᱯᱚᱨ ᱱᱚᱰᱮ 14 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভারতের বৃহত্তম বনভূমি রাজ্য, ᱚᱨᱛᱷᱟᱛ ᱵᱨᱤᱦᱚᱛᱛᱚᱢᱚ ᱵᱚᱱᱚᱵᱷᱩᱢᱤ ᱚᱠᱟ ᱨᱟᱡᱽᱡᱚ ᱨᱮ ᱢᱮᱱᱟᱜᱼᱟ? ᱚᱯᱥᱚᱱ ᱠᱚ ᱦᱩᱭᱩᱜ ᱠᱟᱱ ᱛᱟᱵᱚᱱᱟ ᱚᱨᱩᱱᱟᱪᱚᱞ ᱯᱨᱚᱫᱮᱥ, ᱦᱚᱨᱤᱭᱟᱱᱟ, ᱢᱚᱫᱽᱫᱷᱚ ᱯᱨᱚᱫᱮᱥ, ᱟᱥᱟᱢ᱾ ᱚᱠᱟᱴᱟᱜ ᱦᱩᱭᱩᱜ ᱛᱟᱵᱚᱱᱟ? ᱦᱳᱭ᱾ ᱢᱚᱫᱽᱫᱷᱚ ᱯᱨᱚᱫᱮᱥ᱾ ᱱᱚᱣᱟ ᱜᱚ ᱱᱟᱢᱵᱟᱨ ᱚᱯᱥᱚᱱᱴᱟ ᱢᱚᱫᱽᱫᱷᱚ ᱯᱨᱚᱫᱮᱥ ᱦᱩᱭᱮᱱ ᱛᱟᱵᱚᱱᱟ᱾ ᱛᱟᱨᱯᱚᱨ ᱱᱚᱰᱮ 15 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভারতের সর্বোচ্চ বার্ষিক বৃষ্টিপাতের খবর, ᱚᱨᱛᱷᱟᱛ ᱚᱠᱟᱨᱮ ᱡᱷᱚᱛᱚ ᱠᱷᱚᱱ ᱵᱟᱨᱥᱤᱠ ᱵᱨᱤᱥᱴᱤᱯᱟᱛ ᱵᱮᱥᱤ ᱦᱩᱭᱩᱜᱼᱟ? ᱱᱚᱰᱮ ᱚᱯᱥᱚᱱ ᱠᱚ ᱦᱩᱭᱩᱜ ᱠᱟᱱᱟ ᱱᱟᱢᱪᱤ, ᱥᱤᱠᱤᱢ, ᱥᱮ ᱪᱩᱨᱩ, ᱡᱟᱦᱟᱸ ᱫᱚ ᱨᱟᱡᱚᱥᱛᱷᱟᱱ ᱨᱮ ᱢᱮᱱᱟᱜᱼᱟ, ᱥᱮ ᱢᱚᱣᱥᱤᱱᱨᱟᱢ, ᱡᱟᱦᱟᱸ ᱫᱚ ᱢᱮᱜᱷᱟᱞᱚᱭ ᱨᱮ, ᱥᱮ ᱪᱟᱢᱵᱟ, ᱡᱟᱦᱟᱸ ᱫᱚ ᱦᱤᱢᱟᱪᱚᱞ ᱯᱨᱚᱫᱮᱥ ᱨᱮ᱾ ᱚᱠᱟᱨᱮ ᱵᱷᱟᱨᱚᱛᱮᱨ ᱥᱚᱨᱵᱳচ্চ ᱵᱟᱨᱥᱤᱠ ᱵᱤᱥᱴᱤᱯᱟᱛ? ᱢᱚৌᱥᱤᱱᱨᱟᱢ᱾ ᱦᱳᱭ, ᱡᱟᱦᱟᱸ ᱢᱮᱜᱷᱟᱞᱚᱭ ᱨᱮᱱᱟᱜ ᱢᱚৌᱥᱤᱱᱨᱟᱢ᱾ ᱱᱚᱣᱟ ᱛᱟᱦᱞᱮ C number option ᱦᱩᱭᱮᱱ ᱛᱟᱵᱚᱱᱟ᱾ ᱢᱚৌᱥᱤᱱᱨᱟᱢ᱾ ᱦᱳᱭ, ᱢᱚৌᱥᱤᱱᱨᱟᱢ᱾ ᱛᱟᱨᱯᱚᱨ ᱱᱚᱰᱮ 16 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভারতের প্রধান তামার মজুদ নিম্নলিখিত কোন স্থানে অবস্থিত? বিহারের হাজারিবাগ ও সিংভূম, সে রাজস্থানের খেতড়ি ও দারিবো এলাকা, সে অন্ধ্রপ্রদেশের অনন্তপুর, ᱥᱮ ᱩᱛᱛᱚᱨᱯᱨᱚᱫᱮᱥ ᱳ ᱠᱚᱨᱱᱟᱴᱚᱠᱮᱨ ᱥᱤᱵᱟᱞᱤᱠ ᱚᱸᱰᱮ᱾ ᱱᱚᱰᱮ ᱫᱚ ᱛᱟᱦᱞᱮ ᱚᱠᱟᱴᱟᱜ ᱦᱩᱭᱩᱜ ᱛᱟᱵᱚᱱᱟ? ᱵᱷᱟᱨᱚᱛᱮᱨ ᱯᱨᱚᱫᱷᱟᱱ ᱛᱟᱢᱟᱨ ᱢᱚᱡᱩᱫ ᱚᱠᱟᱨᱮ ᱢᱮᱱᱟᱜᱼᱟ? ᱱᱚᱰᱮ ᱫᱚ ᱛᱟᱦᱞᱮ ᱦᱩᱭᱮᱱ ᱛᱟᱵᱚᱱᱟ ᱵᱤᱦᱟᱨ ᱨᱮᱱᱟᱜ ᱦᱟᱡᱟᱨᱤᱵᱟᱜᱽ ᱟᱨ ᱥᱤᱝᱵᱷᱩᱢ ᱚᱸᱰᱮ᱾ ᱯᱨᱚᱛᱷᱚᱢ ᱚᱯᱥᱚᱱ ᱦᱩᱭᱮᱱ ᱛᱟᱵᱚᱱᱟ ᱵᱤᱦᱟᱨ ᱨᱮᱱᱟᱜ ᱦᱟᱡᱟᱨᱤᱵᱟᱜᱽ ᱟᱨ ᱥᱤᱝᱵᱷᱩᱢ ᱚᱸᱰᱮ᱾ ᱛᱟᱨᱯᱚᱨ ᱱᱚᱰᱮ ᱢᱮᱱᱫᱟᱭ, ভারতে ঝুম চাষের ক্ষেত্রে নিচের কোনটি সত্য? এটি মূলত আসামে প্রচলিত, সে এটিকে স্ল্যাশ অ্যান্ড বার্ন কৌশল বলা হয়, সে এতে কয়েক বছরের মধ্যে উর্বরতা শেষ হয়ে যায়। ᱱᱚᱰᱮ ᱮᱨᱯᱚᱨ ᱚᱱᱟ ᱢᱩᱞ ᱠᱟᱨᱚᱱ ᱠᱚ ᱠᱚ ᱮᱢ ᱠᱟᱫᱟ᱾ ᱮᱨᱯᱚᱨ ᱱᱚᱰᱮ ABCD ᱠᱟᱛᱮ ᱚᱠᱟ ᱠᱚ, ᱢᱟᱱᱮ ᱱᱚᱰᱮ ᱯᱨᱚᱛᱷᱚᱢ A ᱱᱚᱢᱵᱚᱨ ᱨᱮ ᱢᱮᱱᱟᱜᱼᱟ ᱡᱮ 1, 2, 3, ᱚᱱᱟ ᱠᱚ ᱡᱷᱚᱛᱚ ᱯᱚᱭᱮᱱᱴ ᱜᱮ ᱦᱩᱭᱩᱜᱼᱟ, ᱥᱮ 2 ᱵᱟ 3 ᱱᱚᱢᱵᱚᱨ ᱚᱯᱥᱚᱱ ᱴᱟ ᱦᱩᱭᱩᱜᱼᱟ, ᱥᱮ 1 ᱟᱨ 2, ᱥᱮ 1 ᱟᱨ 3? ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱱᱚᱣᱟ ᱡᱷᱩᱢ ᱪᱟᱥ ᱫᱚ ᱪᱮᱫ ᱠᱟᱱ ᱛᱟᱵᱚᱱᱟ? ᱱᱚᱣᱟ ᱡᱷᱩᱢ ᱪᱟᱥ ᱫᱚ ᱥᱟᱫᱷᱟᱨᱚᱱ 2 ᱦᱩᱭᱩᱜᱼᱟ᱾ ᱦᱮᱸ, ᱚᱯᱥᱚᱱ 2᱾ Slash and burn. ᱮᱴᱤ ᱢᱩᱞᱚᱛᱚ ᱟᱥᱟᱢ ᱨᱮ, ᱟᱥᱟᱢ ᱚᱱᱟ ᱮᱨᱤᱭᱟ ᱨᱮ ᱧᱮᱞᱚᱜᱼᱟ᱾ ᱟᱨ ᱱᱚᱣᱟ 2 ᱱᱚᱢᱵᱚᱨ ᱦᱚᱸ ᱦᱩᱭᱩᱜᱼᱟ, ᱱᱚᱰᱮ 3 ᱱᱚᱢᱵᱚᱨ ᱦᱚᱸ ᱦᱩᱭᱩᱜᱼᱟ᱾ ᱱᱚᱣᱟ ᱡᱷᱩᱢ ᱪᱟᱥ ᱫᱚ ᱪᱮᱫ ᱠᱟᱱᱟ? ᱱᱚᱣᱟ ᱡᱷᱩᱢ ᱪᱟᱥ ᱫᱚ ᱦᱩᱭᱩᱜ ᱠᱟᱱᱟ ᱢᱤᱫ ᱯᱨᱚᱠᱟᱨ ᱥᱛᱷᱟᱱᱟᱱᱛᱚᱨ ᱠᱨᱤᱥᱤ, ᱡᱟᱦᱟᱸ ᱫᱚ ᱠᱤᱪᱷᱩ ᱫᱤᱱ ᱢᱤᱫᱴᱮᱱ ᱡᱮ ᱠᱳᱱᱳ ᱡᱟᱭᱜᱟ ᱨᱮ ᱡᱚᱝᱜᱚᱞ, ᱢᱟᱱᱮ ᱵᱤᱨ ᱜᱟᱡᱟᱲ ᱠᱚ ᱨᱟᱯᱟᱜ ᱠᱟᱛᱮ ᱚᱸᱰᱮ ᱠᱚ ᱪᱤᱠᱟᱹ ᱠᱮᱫᱟ, ᱚᱸᱰᱮᱱᱟᱜ ᱢᱟᱱᱮ ᱡᱟᱦᱟᱸ ᱮᱨᱤᱭᱟ ᱨᱮ ᱟᱠᱚ ᱪᱟᱥ ᱟᱠᱚ, ᱛᱟᱦᱞᱮ ᱵᱤᱨ ᱜᱟᱡᱟᱲ ᱨᱟᱯᱟᱜ ᱠᱟᱛᱮ ᱚᱸᱰᱮ ᱠᱤᱪᱷᱩᱴᱟ ᱡᱟᱭᱜᱟ ᱠᱚ ᱛᱳᱭᱨᱤ ᱠᱮᱫᱟ ᱠᱚ, ᱚᱸᱰᱮ ᱪᱟᱥᱵᱟᱥ ᱟᱠᱚ᱾ ᱡᱚᱠᱷᱚᱱ ᱟᱠᱚ ᱠᱚ ᱧᱮᱞ ᱮᱫᱟ ᱚᱸᱰᱮ ᱴᱷᱤᱠ ᱴᱷᱟᱠ ᱯᱷᱚᱞᱚᱱ ᱵᱟᱝ ᱦᱩᱭᱩᱜ ᱠᱟᱱᱟ, ᱩᱱ ᱫᱚ ᱟᱵᱟᱨ ᱚᱱᱟ ᱡᱟᱭᱜᱟ ᱫᱚᱠᱚ ᱯᱚᱨᱤᱛᱛᱮᱠ ᱠᱮᱫᱟ, ᱚᱨᱛᱷᱟᱛ ᱵᱟᱹᱜᱤᱭᱟᱜᱼᱟ ᱠᱚ ᱚᱸᱰᱮ ᱫᱚ᱾ ᱚᱸᱰᱮ ᱵᱟᱫ ᱠᱟᱛᱮ ᱟᱵᱟᱨ ᱮᱴᱟᱜ ᱡᱟᱭᱜᱟ ᱨᱮ ᱡᱟᱦᱟᱸ ᱵᱤᱨ ᱜᱟᱡᱟᱲ ᱠᱚ ᱢᱮᱱᱟᱜᱼᱟ, ᱚᱱᱟ ᱠᱚᱨᱮ ᱟᱵᱟᱨ ᱚᱱᱟ ᱵᱤᱨ ᱠᱚᱨᱮᱱᱟᱜ ᱫᱟᱨᱮ ᱠᱚ, ᱢᱟᱱᱮ ᱟᱠᱚ ᱡᱟᱦᱟᱸ ᱴᱷᱮᱱ ᱢᱚᱱᱮᱭᱟᱠᱚ ᱡᱮ ᱱᱚᱸᱰᱮ ᱵᱚᱱ ᱮᱨᱯᱚᱨ ᱱᱚᱸᱰᱮ ᱪᱟᱥ ᱠᱟᱹᱢᱤ ᱠᱚᱨᱟᱣ ᱦᱩᱭᱩᱜᱼᱟ, ᱛᱟᱦᱚᱞᱮ ᱚᱸᱰᱮ ᱡᱟ ᱫᱟᱨᱮ ᱯᱟᱞᱟ ᱠᱚ, ᱡᱷᱳᱯᱡᱷᱟᱲ ᱠᱚ ᱢᱮᱱᱟᱜᱼᱟ, ᱡᱷᱚᱛᱚ ᱨᱟᱯᱟᱜᱟᱠᱚ᱾ ᱨᱟᱯᱟᱜ ᱠᱟᱛᱮ ᱚᱸᱰᱮᱱᱟᱜ ᱦᱟᱥᱟ ᱟᱵᱟᱨ ᱪᱟᱥ ᱩᱯᱚᱡᱳᱜᱤ ᱠᱚᱨᱟᱣᱟᱠᱚ, ᱫᱤᱭᱮ ᱟᱵᱟᱨ ᱚᱸᱰᱮ ᱠᱚ ᱪᱟᱥᱟ᱾ ᱱᱚᱝᱠᱟ ᱵᱷᱟᱵᱮ ᱪᱮᱫ ᱦᱩᱭᱩᱜ ᱠᱟᱱᱟ ᱡᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱠᱚ ᱪᱟᱞᱟᱜ ᱠᱟᱱᱟ᱾ ᱚᱱᱠᱟ ᱠᱟᱛᱮ ᱱᱚᱣᱟ ᱪᱟᱥᱵᱟᱥ ᱦᱩᱭᱩᱜ ᱠᱟᱱᱟ ᱵᱚᱞᱮ ᱱᱚᱣᱟ ᱫᱚ ᱥᱛᱷᱟᱱᱟᱱᱛᱚᱨ ᱠᱨᱤᱥᱤ ᱠᱚ ᱢᱮᱛᱟᱜ ᱠᱟᱱᱟ᱾ ᱟᱨ ᱱᱚᱣᱟ ᱫᱚ ᱥᱟᱫᱷᱟᱨᱚᱱᱚᱛᱚ ᱯᱟᱦᱟᱲᱤ ᱮᱞᱟᱠᱟ ᱨᱮᱜᱮ ᱧᱮᱞᱚᱜᱼᱟ᱾ ᱱᱚᱰᱮ ᱫᱚ ᱛᱟᱦᱚᱞᱮ ᱱᱚᱣᱟ ᱡᱷᱚᱛᱚ ᱚᱯᱥᱚᱱ ᱠᱚᱜᱮ ᱦᱩᱭᱮᱱ ᱛᱟᱵᱚᱱᱟ᱾ ᱟᱥᱟᱢ ᱨᱮ ᱧᱮᱞᱚᱜᱼᱟ, ᱟᱨ ᱱᱚᱣᱟ ᱫᱚ ᱥᱞᱮᱥ ᱮᱱᱰ ᱵᱟᱨᱱ ᱠᱚᱣᱥᱚᱞ ᱠᱟᱱᱟ, ᱟᱨ ᱱᱚᱣᱟ ᱛᱮᱫᱚ ᱠᱚᱭᱮᱠ ᱵᱚᱪᱷᱚᱨ ᱪᱟᱥ ᱯᱚᱨᱮ ᱩᱨᱵᱚᱨᱚᱛᱟ ᱚᱸᱰᱮᱱᱟᱜ ᱪᱟᱵᱟᱜᱼᱟ᱾ ᱛᱟᱨᱯᱚᱨ 18 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ᱵᱷᱟᱨᱚᱛᱮ ᱤᱭᱟᱨᱞᱩᱝ ᱡᱟᱝᱵᱳ ᱱᱚᱫᱤᱠᱮ ᱵᱚᱞᱟ ᱦᱚᱭ, ᱚᱨᱛᱷᱟᱛ ᱚᱠᱟᱴᱟᱜ ᱱᱟᱹᱭ ᱠᱚ ᱢᱮᱛᱟᱭᱟ? ᱜᱚᱝᱜᱟ ᱱᱟᱹᱭ ᱠᱚ ᱢᱮᱛᱟᱭᱟ, ᱥᱤᱱᱫᱷᱩ ᱥᱮ ᱵᱨᱚᱦᱢᱚᱯᱩᱛᱨᱚ ᱥᱮ ᱢᱚᱦᱟᱱᱚᱫᱤ? ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱵᱨᱚᱦᱢᱚᱯᱩᱛᱨᱚ ᱠᱤ? ᱦᱳᱭ, ᱱᱚᱣᱟ ᱫᱚ ᱛᱟᱦᱚᱞᱮ C number option Brahmaputra ᱦᱩᱭᱱᱟ᱾ ᱪᱮᱫᱟᱜ ᱠᱚ ᱢᱮᱛᱟᱭ ᱠᱟᱱᱟ? ᱡᱮ ᱱᱚᱣᱟ ᱵᱨᱚᱦᱢᱚᱯᱩᱛᱨᱚ ᱱᱟᱹᱭ ᱫᱚ ᱡᱮ ᱛᱤᱵᱵᱚᱛ ᱨᱮ ᱤᱭᱟᱨᱞᱩᱝ ᱡᱟᱝᱵᱳ ᱧᱩᱛᱩᱢ ᱛᱮ ᱩᱛᱯᱚᱱᱱᱚᱜ ᱠᱟᱱᱟᱭ, ᱟᱨ ᱵᱷᱟᱨᱚᱛ ᱨᱮ ᱡᱚᱠᱷᱚᱱ ᱟᱵᱚ ᱵᱷᱟᱨᱚᱛ ᱨᱮ ᱯᱨᱚᱵᱮᱥ ᱫᱟᱭ, ᱛᱚᱠᱷᱚᱱ ᱟᱱᱟ ᱩᱱᱤᱭᱟᱜ ᱧᱩᱛᱩᱢ ᱫᱚ ᱩᱱᱫᱚ ᱟᱫᱚ ᱵᱨᱚᱦᱢᱚᱯᱩᱛᱨᱚ ᱦᱩᱭᱩᱜ ᱠᱟᱱ ᱛᱟᱭᱟ᱾ ᱚᱱᱟ ᱠᱟᱨᱚᱱ ᱛᱮ ᱱᱩᱭ ᱱᱟᱹᱭ ᱜᱮ ᱟᱵᱟᱨ ᱤᱭᱟᱨᱞᱩᱝ ᱡᱟᱝᱵᱳ ᱠᱚ ᱢᱮᱛᱟᱭ ᱠᱟᱱᱟ᱾ ᱛᱟᱨᱯᱚᱨ ᱱᱚᱰᱮ 19 ᱱᱟᱢᱵᱟᱨ ᱠᱚᱥᱪᱮᱱ ᱦᱩᱭᱮᱱ ᱛᱟᱵᱚᱱᱟ ᱡᱮ ᱥᱟᱞᱟᱞ ᱯᱨᱚᱠᱚᱞᱯᱚᱴᱤ ᱚᱠᱟᱨᱮ ᱢᱮᱱᱟᱜᱼᱟ? ᱪᱮᱱᱟᱵ ᱨᱮ, ᱡᱷᱤᱞᱟᱢ ᱨᱮ ᱥᱮ ᱨᱚᱵᱤ ᱨᱮ ᱥᱮ ᱥᱩᱛᱞᱳᱡᱽ ᱱᱚᱫᱤᱨ ᱩᱯᱚᱨ ᱚᱵᱚᱥᱛᱷᱤᱛᱚ? ᱚᱨᱛᱷᱟᱛ ᱚᱠᱟᱨᱮ ᱢᱮᱱᱟᱜ ᱛᱟᱵᱚᱱᱟ ᱥᱟᱞᱟᱞ ᱯᱨᱚᱠᱚᱞᱯᱚ? ᱪᱮᱱᱟᱵ᱾ ᱪᱮᱱᱟᱵ ᱱᱚᱫᱤ᱾ ᱦᱳᱭ, ᱛᱟᱦᱞᱮ ᱪᱮᱱᱟᱵ ᱨᱮ ᱢᱮᱱᱟᱜᱼᱟ, ᱡᱟᱦᱟᱸ ᱫᱚ ᱡᱚᱢᱢᱩ ᱠᱟᱥᱢᱤᱨ ᱨᱮ ᱱᱚᱣᱟ ᱨᱮᱱᱟᱜ ᱚᱵᱚᱥᱛᱷᱟᱱ, ᱪᱮᱱᱟᱵ ᱚᱸᱰᱮ᱾ ᱛᱟᱨᱯᱚᱨ ᱱᱚᱰᱮ 20 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, নাসিক শহরটি ভারতের কোন নদীর তীরে অবস্থিত? ᱚᱯᱥᱚᱱ ᱠᱚ ᱦᱩᱭᱩᱜ ᱠᱟᱱᱟ ᱠᱨᱤᱥᱱᱟ, ᱜᱳᱫᱟᱵᱚᱨᱤ, ᱠᱳᱥᱤ, ᱢᱟᱦᱤ᱾ ᱜᱳᱫᱟᱵᱚᱨᱤ᱾ ᱜᱳᱫᱟᱵᱚᱨᱤ᱾ ᱦᱳᱭ, ᱱᱟᱢᱵᱟᱨ ᱚᱯᱥᱚᱱ ᱜᱳᱫᱟᱵᱚᱨᱤ᱾ ᱛᱟᱨᱯᱚᱨ 21 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, মান্নার উপসাগর ভারতের কোন রাজ্যের উপকূলে অবস্থিত? ᱚᱯᱥᱚᱱ ᱠᱚ ᱦᱩᱭᱩᱜ ᱠᱟᱱ ᱛᱟᱵᱚᱱᱟ ᱠᱚᱨᱱᱟᱴᱚᱠ, ᱠᱮᱨᱟᱞᱟ, ᱛᱟᱢᱤᱞᱱᱟᱲᱩ, ᱛᱮᱞᱮᱝᱜᱟᱱᱟ᱾ ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱛᱟᱢᱤᱞᱱᱟᱲᱩ᱾ ᱛᱟᱢᱤᱞᱱᱟᱲᱩ᱾ ᱦᱳᱭ, ᱱᱚᱰᱮ ᱫᱚ ᱛᱟᱦᱚᱞᱮ, ᱦᱳᱭ, ᱛᱟᱢᱤᱞᱱᱟᱲᱩ᱾ ᱛᱟᱢᱤᱞᱱᱟᱲᱩ᱾ ᱦᱳᱭ᱾ ᱛᱟᱨᱯᱚᱨ ᱱᱚᱰᱮ 22 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, উত্তর প্রদেশ এবং মধ্যপ্রদেশ রাজ্যে যৌথ রাজঘাট নদী উপত্যকা প্রকল্প চালু করা হয়েছে, ᱢᱟᱱᱮ ᱚᱠᱟ ᱱᱟᱹᱭ ᱪᱮᱛᱟᱱ ᱨᱮ ᱱᱚᱣᱟ ᱫᱚᱠᱚ ᱪᱟᱹᱞᱩ ᱟᱠᱟᱫᱟ? ᱚᱯᱥᱚᱱ ᱠᱚ ᱦᱩᱭᱩᱜ ᱠᱟᱱᱟ ᱠᱮᱱ ᱱᱚᱫᱤ, ᱪᱚᱢᱵᱚᱞ ᱱᱚᱫᱤ, ᱵᱮᱛᱳᱣᱟ ᱱᱚᱫᱤ ᱥᱮ ᱞᱩᱱᱤ ᱱᱚᱫᱤ᱾ ᱚᱠᱟᱴᱟᱜ ᱦᱩᱭᱩᱜ ᱛᱟᱵᱚᱱᱟ? ᱱᱚᱣᱟ ᱫᱚ ᱢᱮᱱᱟᱜ ᱛᱟᱵᱚᱱᱟ ᱵᱮᱛᱳᱣᱟ ᱱᱟᱹᱭ ᱪᱮᱛᱟᱱ ᱨᱮ, ᱡᱟᱦᱟᱸ ᱡᱚᱢᱩᱱᱟ ᱨᱮᱱᱟᱜ ᱩᱯᱚᱱᱚᱫᱤ ᱵᱮᱛᱳᱣᱟ ᱱᱟᱹᱭ, ᱚᱱᱟ ᱪᱮᱛᱟᱱ ᱨᱮ᱾ ᱟᱨ ᱱᱚᱣᱟ ᱨᱟᱡᱽᱜᱷᱟᱴ ᱱᱚᱫᱤ ᱩᱯᱚᱛᱟᱠᱟ ᱯᱨᱚᱠᱚᱞᱯᱚ ᱜᱮ ᱟᱵᱟᱨ ᱢᱮᱛᱟᱜ ᱠᱟᱱᱟ ᱠᱚ ᱨᱟᱱᱤ ᱞᱚᱠᱠᱷᱤᱵᱟᱭ ᱵᱟᱸᱫᱷ᱾ ᱪᱚᱞᱚ ᱛᱟᱦᱞᱮ ᱱᱮᱠᱥᱴ ᱠᱚᱥᱪᱮᱱ ᱵᱚᱱ ᱧᱮᱞ ᱞᱮᱜᱮ᱾ ᱱᱚᱰᱮ 23 ᱱᱟᱢᱵᱟᱨ ᱯᱨᱚᱥᱱᱚ ᱦᱩᱭᱩᱜ ᱠᱟᱱ ᱛᱟᱵᱚᱱᱟ, ভারতীয় উপকূল রেখার দৈর্ঘ্য হলো, ᱚᱯᱥᱚᱱ ᱠᱚ ᱦᱩᱭᱩᱜ ᱠᱟᱱᱟ 5000 ᱠᱤᱢᱤ, 5500 ᱠᱤᱢᱤ, 7516.6 ᱠᱤᱢᱤ ᱥᱮ 6516.6 ᱠᱤᱢᱤ᱾ ᱚᱠᱟᱴᱟᱜ ᱦᱩᱭᱩᱜ ᱛᱟᱵᱚᱱᱟ? ᱚᱯᱥᱚᱱ ᱥᱤ᱾ ᱵᱷᱟᱨᱚᱛᱤᱭᱚ ᱩᱯᱚᱠᱩᱞ, ᱦᱳᱭ, ᱚᱯᱥᱚᱱ ᱥᱤ᱾ ᱛᱟᱦᱞᱮ ᱱᱚᱰᱮ ᱦᱩᱭᱮᱱ ᱛᱟᱵᱚᱱᱟ 7516.6 ᱠᱤᱢᱤ᱾ ᱛᱟᱨᱯᱚᱨ ᱱᱚᱰᱮ 24 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভারতের কোন গুরুত্বপূর্ণ নদীটি পশ্চিমঘাট পর্বতমালা থেকে উৎপন্ন হয় না? ᱚᱯᱥᱚᱱ ᱠᱚ ᱦᱩᱭᱩᱜ ᱠᱟᱱ ᱛᱟᱵᱚᱱᱟ ᱠᱟᱵᱮᱨᱤ, ᱜᱳᱫᱟᱵᱚᱨᱤ, ᱠᱨᱤᱥᱱᱟ, ᱢᱚᱦᱟᱱᱚᱫᱤ᱾ ᱚᱠᱟᱴᱟᱜ ᱦᱩᱭᱩᱜ ᱛᱟᱵᱚᱱᱟ? ᱢᱚᱦᱟᱱᱚᱫᱤ᱾ ᱱᱚᱰᱮ ᱫᱚ ᱛᱟᱦᱞᱮ ᱱᱚᱣᱟ ᱢᱚᱦᱟᱱᱚᱫᱤ ᱦᱩᱭᱮᱱ ᱛᱟᱵᱚᱱᱟ᱾ ᱱᱚᱣᱟ ᱢᱚᱦᱟᱱᱚᱫᱤ ᱫᱚ ᱪᱷᱚᱛᱨᱤᱥᱜᱚᱲ ᱨᱟᱡᱽᱡᱚ ᱨᱮᱱᱟᱜ ᱡᱟᱦᱟᱸ ᱥᱤᱦᱟᱳᱦᱟ ᱯᱟᱦᱟᱲ, ᱚᱸᱰᱮ ᱠᱷᱚᱱ ᱩᱛᱯᱚᱱᱱᱚ ᱟᱠᱟᱱᱟ᱾ ᱟᱨ ᱱᱚᱣᱟ ᱠᱟᱵᱮᱨᱤ, ᱜᱳᱫᱟᱵᱚᱨᱤ, ᱠᱨᱤᱥᱱᱟ, ᱱᱚᱣᱟ ᱠᱚᱫᱚ ᱡᱷᱚᱛᱚ ᱜᱮ ᱯᱚᱥᱪᱤᱢ ᱜᱷᱟᱴ ᱯᱚᱨᱵᱚᱛ ᱢᱟᱞᱟ ᱠᱷᱚᱱ ᱩᱛᱯᱚᱱᱱᱚ ᱟᱠᱟᱱᱟ᱾ ᱱᱚᱣᱟ ᱢᱚᱦᱟᱱᱚᱫᱤ ᱜᱮ ᱵᱟᱝ ᱩᱛᱯᱚᱱᱱᱚ ᱟᱠᱟᱱᱟ ᱚᱸᱰᱮ ᱠᱷᱚᱱ ᱫᱚ, ᱡᱟᱦᱟᱸ ᱫᱚ ᱪᱷᱚᱛᱨᱤᱥᱜᱚᱲ ᱨᱟᱡᱽᱡᱚ ᱨᱮᱱᱟᱜ ᱥᱤᱦᱟᱳᱣᱟ ᱯᱟᱦᱟᱲ, ᱚᱸᱰᱮ ᱠᱷᱚᱱ᱾ তারপরে ᱱᱚᱰᱮ 25 নাম্বার কোশ্চেন ᱦᱩᱭᱩᱜ ᱠᱟᱱ ᱛᱟᱵᱚᱱᱟ, ভারতে বিদ্যুৎ উৎপাদনের জন্য নিচের কোনটি সবচেয়ে গুরুত্বপূর্ণ কাঁচামাল? ᱚᱯᱥᱚᱱ ᱠᱚ ᱦᱩᱭᱩᱜ ᱠᱟᱱᱟ ᱠᱚᱭᱞᱟ, ᱠᱷᱚᱱᱤᱡ ᱛᱮᱞ, ᱯᱨᱟᱠᱨᱤᱛᱤᱠ ᱜᱮᱥ, ᱤউᱨᱮᱱᱤᱭᱟᱢ᱾ ᱚᱠᱟᱴᱟᱜ ᱦᱩᱭᱩᱜ ᱛᱟᱵᱚᱱᱟ? ᱤᱭᱩᱨᱮᱱᱤᱭᱟᱢ᱾ ᱠᱚᱭᱞᱟ᱾ ᱱᱚᱰᱮ ᱫᱚ ᱤᱭᱩᱨᱮᱱᱤᱭᱟᱢ ᱫᱚ ᱵᱟᱝ ᱦᱩᱭᱩᱜᱼᱟ, ᱱᱚᱰᱮ ᱫᱚ ᱠᱚᱭᱞᱟ ᱦᱩᱭᱩᱜ ᱛᱟᱵᱚᱱᱟ᱾ ᱦᱳᱭ᱾ ᱪᱚᱞᱚ ᱱᱮᱠᱥᱴ ᱠᱚᱥᱪᱮᱱ ᱵᱚᱱ ᱧᱮᱞ ᱞᱮᱜᱮ᱾ ᱛᱟᱨᱯᱚᱨᱮ ᱱᱚᱰᱮ ᱚᱯᱥᱚᱱ ᱦᱩᱭᱩᱜ ᱠᱟᱱᱟ, 26 ᱱᱟᱢᱵᱟᱨ ᱨᱮ ᱠᱚᱥᱪᱮᱱ ᱦᱩᱭᱩᱜ ᱠᱟᱱᱟ, কোন নদী নিরক্ষরেখাকে দুবার অতিক্রম করেছে? ᱚᱯᱥᱚᱱ ᱠᱚ ᱦᱩᱭᱩᱜ ᱠᱟᱱ ᱛᱟᱵᱚᱱᱟ ᱡᱟᱭᱨᱮ ᱵᱟ ᱠᱚᱝᱜᱳ ᱱᱚᱫᱤ, ᱛᱟᱨᱯᱚᱨ ᱢᱮᱱᱟᱜ ᱛᱟᱵᱚᱱᱟ ᱟᱢᱟᱡᱚᱱ, ᱛᱟᱨᱯᱚᱨ ᱢᱮᱱᱟᱜ ᱛᱟᱵᱚᱱᱟ ᱱᱤᱞ, ᱛᱟᱨᱯᱚᱨ ᱢᱮᱱᱟᱜ ᱛᱟᱵᱚᱱᱟ ᱱᱟᱭᱡᱟᱨ᱾ ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱡᱟᱭᱨᱮ᱾ ᱡᱟᱭᱨᱮ᱾ ᱠᱚᱝᱜᱳ᱾ ᱦᱳᱭ, ᱱᱚᱣᱟ ᱯᱨᱚᱛᱷᱚᱢ ᱚᱯᱥᱚᱱ ᱡᱟᱭᱨᱮ ᱵᱟ ᱡᱟᱦᱟᱸ ᱠᱚᱝᱜᱳ ᱧᱩᱛᱩᱢ, ᱱᱚᱣᱟ ᱫᱚ ᱛᱟᱦᱚᱞᱮ ᱱᱚᱣᱟ ᱟᱯᱷᱨᱤᱠᱟ ᱨᱮᱱᱟᱜ ᱫᱤᱛᱤᱭᱚ ᱫᱤᱨᱜᱷᱚᱛᱚᱢᱚ ᱱᱚᱭ ᱠᱟᱱᱟ᱾ ᱱᱚᱣᱟ ᱡᱟᱭᱨᱮ ᱵᱟ ᱠᱚᱝᱜᱳ ᱱᱚᱫᱤ ᱟᱯᱷᱨᱤᱠᱟ ᱨᱮ ᱢᱮᱱᱟᱜ ᱛᱟᱵᱚᱱᱟ᱾ ᱟᱨ ᱱᱩᱭᱟᱜ ᱫᱳᱭᱨᱜᱷᱚ ᱫᱚ ᱦᱩᱭᱩᱜ ᱠᱟᱱ ᱛᱟᱵᱚᱱᱟ 4700 ᱠᱤᱢᱤ᱾ 4700 ᱠᱤᱢᱤ ᱟᱨ ᱜᱚᱵᱷᱤᱨᱚᱛᱟ ᱯᱨᱟᱭ 220 ᱢᱤᱴᱟᱨ ᱞᱮᱠᱟ ᱵᱟ ᱚᱱᱟ ᱠᱷᱚᱱ ᱦᱚᱸ ᱵᱮᱥᱤ᱾ ᱛᱟᱦᱚᱞᱮ ᱱᱚᱰᱮ নিরক্ষরেখাকে দুবার অতিক্রম করেছে কোন নদী? ᱛᱟᱦᱚᱞᱮ ᱱᱚᱰᱮ ᱦᱩᱭᱮᱱ ᱛᱟᱵᱚᱱᱟ ᱡᱟᱭᱨᱮ ᱵᱟ ᱠᱚᱝᱜᱳ ᱱᱚᱫᱤ, ᱡᱟᱦᱟᱸ ᱫᱚ ᱫᱚᱠᱠᱷᱤᱱ ᱟᱯᱷᱨᱤᱠᱟ ᱨᱮ ᱢᱮᱱᱟᱜᱼᱟ᱾ ᱛᱟᱨᱯᱚᱨ ᱱᱚᱰᱮ 27 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, তাজমহল কোন ভারতীয় শহরে অবস্থিত? ᱢᱩᱢᱵᱟᱭ, ᱪᱮᱱᱱᱟᱭ, ᱟᱜᱽᱨᱟ, ᱫᱤᱞᱞᱤ᱾ ᱫᱤᱞᱞᱤ᱾ ᱱᱚᱰᱮ ᱫᱚ ᱛᱟᱦᱚᱞᱮ ᱚᱠᱟ? ᱟᱜᱽᱨᱟ᱾ ᱱᱚᱰᱮ ᱫᱚ ᱱᱚᱣᱟ C number option ᱟᱜᱽᱨᱟ, ᱡᱟᱦᱟᱸ ᱫᱚ ᱩᱛᱛᱚᱨ ᱯᱨᱚᱫᱮᱥ ᱨᱮ ᱢᱮᱱᱟᱜ ᱛᱟᱵᱚᱱᱟ᱾ ᱪᱚᱞᱚ ᱱᱮᱠᱥᱴ ᱠᱚᱥᱪᱮᱱ ᱵᱚᱱ ᱧᱮᱞ ᱞᱮᱜᱮ᱾ 28 নাম্বার প্রশ্ন ᱦᱩᱭᱩᱜ ᱠᱟᱱ ᱛᱟᱵᱚᱱᱟ, কোন পর্বতমালা ভারতকে এশিয়া ও চীন থেকে পৃথক করে? আন্দিজ পর্বতমালা, মাউন্ট ম্যাককিনলে, ᱥᱮ হিমালয় পর্বতমালা, ᱥᱮ কোনোটিই নয়? কোন পর্বতমালা ভারতকে এশিয়া ও চীন থেকে পৃথক করে? ᱱᱚᱰᱮ ᱫᱚ ᱛᱟᱦᱞᱮ ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱛᱟᱦᱞᱮ ᱱᱚᱣᱟ C number ᱚᱯᱥᱚᱱᱴᱟ ᱦᱩᱭᱩᱜ ᱛᱟᱵᱚᱱᱟ, ᱦᱤᱢᱟᱞᱚᱭ ᱯᱚᱨᱵᱚᱛᱢᱟᱞᱟ᱾ ᱛᱟᱨᱯᱚᱨ, ভারত ও শ্রীলঙ্কা কোন প্রণালী দ্বারা পৃথক করা? ᱞᱟᱠᱟᱰᱤᱯ ᱥᱟᱜᱚᱨ ᱵᱟ ᱟᱢᱪᱤᱛᱠᱟ ᱯᱟᱥ ᱵᱟ ᱯᱟᱠ ᱥᱴᱨᱮᱴ ᱡᱟᱦᱟᱸ, ᱱᱚᱣᱟ ᱜᱮ ᱦᱩᱭᱩᱜ ᱠᱟᱱ ᱛᱟᱵᱚᱱᱟ ᱡᱟᱦᱟᱸ ᱯᱨᱚᱱᱟᱞᱤ ᱟᱨ ᱠᱚᱞᱵᱷᱚᱥ ᱯᱮᱥᱮᱡᱽ᱾ ᱛᱟᱦᱞᱮ ᱚᱠᱟᱴᱟᱜ ᱦᱩᱭᱩᱜ ᱛᱟᱵᱚᱱᱟ? ᱦᱳᱭ, ᱯᱚᱠ ᱯᱨᱚᱱᱟᱞᱤ ᱵᱟ ᱡᱟᱦᱟᱸ ᱫᱚ ᱤᱝᱞᱤᱥ ᱛᱮ ᱯᱟᱠ ᱥᱴᱨᱮᱴ ᱠᱚ ᱢᱮᱛᱟᱜ ᱠᱟᱱᱟ, ᱱᱚᱣᱟ C number ᱚᱯᱥᱚᱱᱴᱟ ᱛᱟᱦᱞᱮ ᱦᱩᱭᱮᱱ ᱛᱟᱵᱚᱱᱟ᱾ ᱛᱟᱨᱯᱚᱨ ᱱᱚᱰᱮ 30 ᱱᱟᱢᱵᱟᱨ ᱯᱨᱚᱥᱱᱚ ᱦᱩᱭᱩᱜ ᱠᱟᱱ ᱛᱟᱵᱚᱱᱟ, ভারতের কোন শহরকে প্রাচ্যের ম্যানচেস্টার বলা হয়? ᱚᱯᱥᱚᱱ ᱠᱚ ᱦᱩᱭᱩᱜ ᱠᱟᱱᱟ ᱢᱩᱢᱵᱟᱭ, ᱫᱤᱞᱞᱤ, ᱟᱦᱢᱮᱫᱟᱵᱟᱫ ᱥᱮ ᱠᱳᱞᱠᱟᱛᱟ᱾ ᱚᱠᱟᱴᱟᱜ ᱦᱩᱭᱩᱜ ᱛᱟᱵᱚᱱᱟ? ᱟᱦᱢᱮᱫᱟᱵᱟᱫ᱾ ᱦᱳᱭ, ᱡᱟᱦᱟᱸ ᱫᱚ ᱛᱟᱨᱯᱚᱨᱮ, কোন শহরকে আরব সাগরের রানী বলা হয়? বিশাখাপত্তনম, কোচি, পানাজি। কোন শহরকে আরব সাগরের, ᱱᱚᱣᱟ B number option ᱦᱩᱭᱮᱱ ᱠᱳᱪᱤ, ᱡᱟᱦᱟᱸ ᱫᱚ ᱠᱮᱨᱟᱞᱟ ᱨᱮ ᱢᱮᱱᱟᱜᱼᱟ᱾ ᱱᱚᱰᱮ ᱛᱟᱦᱞᱮ B number option ᱦᱩᱭᱮᱱ ᱛᱟᱵᱚᱱᱟ᱾ ᱪᱚᱞᱚ ᱛᱟᱨᱯᱚᱨ ᱱᱮᱠᱥᱴ ᱠᱚᱥᱪᱮᱱ ᱵᱚᱱ ᱧᱮᱞ ᱞᱮᱜᱮ᱾ কোন শহরকে নীল শহর বলা হয়? ᱚᱯᱥᱚᱱ ᱠᱚ ᱦᱩᱭᱩᱜ ᱠᱟᱱ ᱛᱟᱵᱚᱱᱟ ᱫᱮᱨᱟᱫᱩᱱ, ᱡᱳᱫᱷᱯᱩᱨ, ᱡᱚᱭᱯᱩᱨ, ᱠᱟᱱᱯᱩᱨ᱾ ᱱᱚᱰᱮ ᱫᱚ ᱛᱟᱦᱞᱮ ᱚᱠᱟᱴᱟᱜ? ᱦᱳᱭ, ᱡᱳᱫᱷᱯᱩᱨ নীল শহর ᱠᱚ ᱢᱮᱛᱟᱭᱟ᱾ ᱛᱟᱨᱯᱚᱨ নিচের কোনটি পৃথিবীর সবচেয়ে শুষ্ক মরুভূমি? ᱚᱯᱥᱚᱱ ᱠᱚ ᱦᱩᱭᱩᱜ ᱠᱟᱱᱟ ᱠᱟᱞᱟᱦᱟᱨᱤ, ᱟᱛᱟᱠᱟᱢᱟ, ᱢᱳᱡᱟᱯᱷᱮ ᱢᱚᱨᱩᱵᱷᱩᱢᱤ ᱥᱮ ᱛᱟᱵᱟᱨᱱᱟᱥ ᱢᱚᱨᱩᱵᱷᱩᱢᱤ᱾ ᱢᱳᱡᱟᱵᱷᱮ ᱢᱚᱨᱩᱵᱷᱩᱢᱤ᱾ ᱟᱴᱟᱠᱟᱢᱟ ᱢᱚᱨᱩᱵᱷᱩᱢᱤ᱾ ᱱᱚᱰᱮ ᱫᱚ ᱟᱛᱟᱠᱟᱢᱟ ᱢᱚᱨᱩᱵᱷᱩᱢᱤ ᱛᱟᱵᱚᱱᱟ, ᱯᱨᱤᱛᱷᱤᱵᱤᱨ ᱥᱚᱵᱪᱮᱭᱮ ᱥᱩᱥᱠᱚᱛᱚᱢᱚ ᱢᱚᱨᱩᱵᱷᱩᱢᱤ ᱟᱛᱟᱠᱟᱢᱟ ᱢᱚᱨᱩᱵᱷᱩᱢᱤ᱾ ᱛᱟᱦᱞᱮ ᱱᱚᱣᱟ ᱫᱚ ᱚᱠᱟᱨᱮ ᱢᱮᱱᱟᱜ ᱛᱟᱵᱚᱱᱟ? ᱡᱟᱦᱟᱸ ᱫᱚᱠᱠᱷᱤᱱ ᱟᱢᱮᱨᱤᱠᱟ ᱨᱮᱱᱟᱜ ᱟᱱᱫᱤᱡ ᱯᱚᱨᱵᱚᱛᱢᱟᱞᱟ ᱟᱨ ᱯᱨᱚᱥᱟᱱᱛᱚ ᱢᱚᱦᱟᱥᱟᱜᱚᱨ, ᱚᱱᱟ ᱢᱚᱫᱽᱫᱷᱮ ᱱᱚᱣᱟ ᱫᱚ ᱢᱮᱱᱟᱜᱼᱟ᱾ ᱱᱚᱰᱮᱱᱟᱜ ᱢᱟᱱᱮ ᱮᱛᱚᱴᱟ ᱜᱮ ᱫᱟᱜ ᱡᱟᱹᱲᱤ ᱨᱮᱱᱟᱜ ᱯᱚᱨᱤᱢᱟᱱ ᱮᱛᱚᱴᱟ ᱜᱮ ᱠᱚᱢ ᱦᱩᱭᱩᱜᱼᱟ ᱡᱮ ᱵᱚᱪᱷᱚᱨ ᱨᱮ ᱜᱚᱲ ᱫᱟᱜ ᱡᱟᱹᱲᱤ ᱨᱮᱱᱟᱜ ᱯᱚᱨᱤᱢᱟᱱ ᱛᱟᱦᱮᱱᱟ ᱥᱩᱫᱷᱩᱢᱟᱛᱨᱚ 15 ᱢᱤᱞᱤᱢᱤᱴᱟᱨ ᱞᱮᱠᱟ᱾ ᱟᱨ ᱡᱩᱫᱤ ᱟᱵᱚ ᱠᱚ ᱢᱮᱛᱟ ᱵᱚᱱᱟ ᱡᱮ ᱟᱵᱚ ᱵᱷᱟᱨᱚᱛ ᱨᱮᱱᱟᱜ ᱡᱷᱚᱛᱚ ᱠᱷᱚᱱ ᱥᱩᱥᱠᱚ ᱢᱚᱨᱩᱵᱷᱩᱢᱤ ᱫᱚ ᱛᱟᱦᱚᱞᱮ ᱚᱠᱟᱴᱟᱜ ᱠᱟᱱ ᱛᱟᱵᱚᱱᱟ? ᱟᱵᱚ ᱵᱷᱟᱨᱚᱛ ᱨᱮᱱᱟᱜ ᱫᱚ ᱛᱟᱦᱚᱞᱮ ᱛᱷᱚᱨ ᱢᱚᱨᱩᱵᱷᱩᱢᱤ ᱦᱩᱭᱩᱜ ᱛᱟᱵᱚᱱᱟ᱾ ᱵᱷᱟᱨᱚᱛ ᱨᱮᱱᱟᱜ ᱫᱚ ᱛᱷᱚᱨ ᱢᱚᱨᱩᱵᱷᱩᱢᱤ᱾ ᱛᱟᱨᱯᱚᱨ 34 নাম্বার কোশ্চেন ᱦᱩᱭᱩᱜ ᱠᱟᱱ ᱛᱟᱵᱚᱱᱟ, বিশ্বের সবচেয়ে বেশি প্রাকৃতিক গ্যাসের মজুদ কোন দেশে আছে? ᱚᱯᱥᱚᱱ ᱠᱚ ᱦᱩᱭᱩᱜ ᱠᱟᱱᱟ ᱚᱥᱴᱨᱮᱞᱤᱭᱟ, ᱢᱟᱨᱠᱤᱱ ᱡᱩᱠᱛᱚᱨᱟᱥᱴᱨᱚ, ᱨᱟᱥᱤᱭᱟ, ᱪᱤᱱ᱾ ᱚᱠᱟᱴᱟᱜ ᱦᱩᱭᱩᱜ ᱛᱟᱵᱚᱱᱟ? Option D. Option ᱱᱚᱰᱮ ᱫᱚ ᱥᱤ ᱦᱩᱭᱩᱜᱼᱟ, ᱨᱟᱥᱤᱭᱟ᱾ তারপর ᱱᱚᱰᱮ 35 নাম্বার কোশ্চেন ᱦᱩᱭᱩᱜ ᱠᱟᱱ ᱛᱟᱵᱚᱱᱟ, পৃথিবীর কেন্দ্রের দিকে যাওয়ার সময় একটি বস্তুর ওজন কি হবে? বৃদ্ধি হবে, হ্রাস হবে, সে স্থির থাকবে, সে অসীম হয়ে যাবে। ᱚᱠᱟᱴᱟᱜ ᱦᱩᱭᱩᱜ ᱛᱟᱵᱚᱱᱟ? পৃথিবীর কেন্দ্রের দিকে যাওয়ার সময় একটি বস্তুর ওজন, ᱱᱚᱰᱮ ᱫᱚ ᱛᱟᱦᱚᱞᱮ ᱱᱚᱣᱟ ᱵᱤ ᱱᱟᱢᱵᱟᱨ ᱚᱯᱥᱚᱱᱴᱟ ᱦᱩᱭᱩᱜ ᱛᱟᱵᱚᱱᱟ ᱡᱮ পৃথিবীর কেন্দ্রের দিকে যাওয়ার সময় বস্তুর ওজন তাহলে হ্রাসᱚᱜᱼᱟ, ᱚᱨᱛᱷᱟᱛ ᱠᱚᱢᱚᱜᱼᱟ᱾ ᱛᱟᱨᱯᱚᱨ ᱱᱚᱰᱮ 36 ᱱᱟᱢᱵᱟᱨ ᱠᱳᱥᱪᱮᱱ ᱦᱩᱭᱩᱜ ᱠᱟᱱᱟ, বিশ্ব উষ্ণায়নের ফলে, ᱚᱨᱛᱷᱟᱛ ᱵᱤᱥᱥᱚ ᱩᱥᱱᱟᱭᱚᱱ ᱯᱷᱚᱞᱮ ᱪᱮᱫ ᱠᱚ ᱦᱩᱭᱩᱜᱼᱟ? ᱚᱯᱥᱚᱱ ᱠᱚ ᱦᱩᱭᱩᱜ ᱠᱟᱱᱟ, সমুদ্রপৃষ্ঠের উচ্চতা বৃদ্ধি পাবে বলে আশা করা হচ্ছে, ফসলের ধরনে পরিবর্তন, উপকূল রেখার পরিবর্তন, ᱥᱮ ᱢᱟᱱᱮ ᱚᱸᱰᱮ ᱪᱮᱛᱟᱱ ᱨᱮ ᱡᱟᱦᱟᱸ ᱚᱯᱥᱚᱱ ᱠᱚ ᱢᱮᱱᱟᱜ ᱛᱟᱵᱚᱱᱟ ᱚᱱᱟ ᱠᱚ ᱡᱷᱚᱛᱚ ᱜᱮ᱾ ᱛᱟᱦᱚᱞᱮ ᱱᱚᱰᱮ, ᱦᱳᱭ, ᱱᱚᱰᱮ ᱫᱚ ᱛᱟᱦᱚᱞᱮ ᱡᱷᱚᱛᱚ ᱱᱚᱣᱟ ᱰᱤ ᱱᱟᱢᱵᱟᱨ ᱚᱯᱥᱚᱱᱴᱟ ᱦᱩᱭᱩᱜ ᱛᱟᱵᱚᱱᱟ᱾ ᱛᱟᱦᱚᱞᱮ ᱵᱤᱥᱥᱚ ᱩᱥᱱᱟᱭᱚᱱ ᱫᱚ ᱪᱮᱫ ᱠᱟᱱ ᱛᱟᱵᱚᱱᱟ? ᱵᱤᱥᱥᱚ ᱩᱥᱱᱟᱭᱚᱱ ᱫᱚ ᱚᱱᱟ ᱜᱮᱵᱚᱱ ᱢᱮᱛᱟᱜᱼᱟ, ᱢᱮᱱᱫᱟᱭ ᱡᱚᱠᱷᱚᱱ ᱱᱚᱜᱼᱚᱭ ᱡᱮ ᱟᱵᱚ ᱯᱨᱤᱛᱷᱤᱵᱤᱭᱟᱜ ᱜᱚᱲ ᱛᱟᱯᱢᱟᱛᱨᱟ ᱫᱤᱱ ᱠᱮ ᱫᱤᱱ ᱧᱮᱞ ᱫᱟᱵᱚᱱ ᱡᱮ ᱵᱟᱲᱦᱟᱣ ᱪᱟᱞᱟᱜ ᱠᱟᱱᱟ, ᱡᱮ ᱱᱚᱜᱼᱚᱭ ᱡᱮ ᱵᱟᱭᱩᱢᱚᱱᱰᱚᱞ ᱨᱮ ᱡᱟᱦᱟᱸ ᱠᱟᱨᱵᱚᱱ ᱰᱟᱭ ᱚᱠᱥᱟᱭᱤᱰ, ᱛᱟᱨᱯᱚᱨᱮ ᱢᱮᱱᱟᱜ ᱛᱟᱵᱚᱱᱟ ᱢᱤᱛᱷᱮᱱ, ᱡᱚᱞᱤᱭᱚ ᱵᱟᱥᱯᱚ, ᱛᱟᱨᱯᱚᱨᱮ ᱡᱟᱦᱟᱸ CFC ᱚᱨᱛᱷᱟᱛ ᱠᱞᱳᱨᱳᱯᱷᱞᱳᱨᱳᱠᱟᱨᱵᱚᱱ, ᱛᱟᱨᱯᱚᱨᱮ ᱱᱟᱭᱴᱨᱟᱥ ᱚᱠᱥᱟᱭᱤᱰ, ᱱᱚᱣᱟ ᱠᱚ ᱨᱮᱱᱟᱜ ᱯᱚᱨᱤᱢᱟᱱ ᱫᱤᱱ ᱫᱤᱱ ᱵᱟᱲᱦᱟᱣ ᱪᱟᱞᱟᱜ ᱠᱟᱱᱟ᱾ ᱱᱚᱣᱟ ᱠᱚ ᱯᱷᱚᱞᱮ ᱪᱮᱫ ᱦᱩᱭᱩᱜ ᱠᱟᱱᱟ ᱡᱮ ᱱᱚᱜᱼᱚᱭ ᱡᱮ ᱵᱤᱨᱟᱴ ᱴᱷᱮᱱ ᱠᱷᱚᱱ ᱡᱟᱦᱟᱸ ᱥᱤᱛᱩᱝ ᱟᱵᱚᱣᱟᱜ ᱯᱨᱤᱛᱷᱤᱵᱤ ᱯᱨᱤᱥᱴᱷᱚ ᱨᱮ ᱦᱤᱡᱩᱜ ᱠᱟᱱᱟ, ᱠᱤᱱᱛᱩ ᱯᱨᱤᱛᱷᱤᱵᱤ ᱯᱨᱤᱥᱴᱷᱚ ᱨᱮ ᱦᱮᱡ ᱠᱟᱛᱮ ᱛᱚ ᱚᱱᱟ ᱛᱚ ᱟᱵᱟᱨᱮ ᱨᱩᱣᱟᱹᱲ ᱪᱟᱞᱟᱜᱼᱟ, ᱠᱤᱱᱛᱩ ᱚᱱᱟ ᱠᱚ ᱜᱮᱥ ᱡᱟᱹᱥᱛᱤ ᱯᱚᱨᱤᱢᱟᱱ ᱛᱮ, ᱢᱟᱱᱮ ᱡᱚᱠᱷᱚᱱ ᱵᱟᱲᱦᱟᱣ ᱤᱫᱤᱜ ᱠᱟᱱ ᱛᱟᱵᱚᱱᱟ ᱟᱵᱚ ᱱᱚᱣᱟ ᱯᱨᱤᱛᱷᱤᱵᱤ ᱨᱮ, ᱛᱟᱦᱞᱮ ᱚᱱᱟ ᱯᱷᱚᱞᱮ ᱪᱮᱫ ᱦᱩᱭᱩᱜ ᱠᱟᱱᱟ? ᱚᱱᱟ ᱜᱨᱤᱱ ᱦᱟᱣᱩᱥ ᱜᱮᱥ ᱠᱚ ᱡᱚᱱᱱᱮ ᱚᱱᱟ ᱛᱟᱯ ᱵᱟᱭ ᱪᱟᱞᱟᱣ ᱫᱟᱲᱮᱭᱟᱜ ᱠᱟᱱᱟ, ᱢᱚᱦᱟᱥᱩᱱᱱᱚ ᱛᱮ ᱟᱵᱟᱨ ᱵᱟᱭ ᱨᱩᱣᱟᱹᱲ ᱫᱟᱲᱮᱭᱟᱜ ᱠᱟᱱᱟ᱾ ᱚᱱᱮ ᱡᱮ ᱟᱵᱚ ᱯᱨᱤᱛᱷᱤᱵᱤ ᱯᱨᱤᱥᱴᱷᱚ ᱨᱮᱜᱮ ᱛᱟᱦᱮᱱ ᱠᱟᱱᱟ, ᱚᱱᱟ ᱯᱷᱚᱞᱮ ᱟᱵᱚᱣᱟᱜ ᱯᱨᱤᱛᱷᱤᱵᱤ ᱯᱨᱤᱥᱴᱷᱚ ᱨᱮᱱᱟᱜ ᱛᱟᱯᱢᱟᱛᱨᱟ ᱦᱚᱸ ᱫᱤᱱ ᱠᱮ ᱫᱤᱱ ᱵᱟᱲᱦᱟᱜ ᱠᱟᱱᱟ, ᱚᱱᱟ ᱜᱮᱠᱚ ᱢᱮᱛᱟᱜ ᱠᱟᱱᱟ ᱵᱤᱥᱥᱚ ᱩᱥᱱᱟᱭᱚᱱ᱾ ᱛᱟᱨᱯᱚᱨ ᱱᱚᱰᱮ 37 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ᱵᱤᱥᱥᱚ ᱵᱚᱱᱱᱚᱯᱨᱟণী তহবিল কখন প্রতিষ্ঠিত হয়? অপশন ক ᱦᱩᱭᱩᱜ ᱠᱟᱱᱟ 1969, 1992, 1961, 1965᱾ ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ, ᱵᱟᱰᱟᱭ ᱢᱮᱱᱟᱜ ᱠᱷᱟᱱ ᱞᱟᱹᱭ ᱛᱟᱵᱚᱱ ᱯᱮ᱾ 1900 ᱚᱠᱟᱴᱟᱜ? 1961᱾ ᱵᱟᱝ, 1961 ᱦᱩᱭᱩᱜ ᱛᱟᱵᱚᱱᱟ᱾ 1961 ᱥᱟᱞ ᱨᱮᱱᱟᱜ, ᱢᱟᱱᱮ ᱥᱟᱞ ᱨᱮ 29ᱥᱮ ᱮᱯᱨᱤᱞ ᱱᱚᱣᱟ ᱯᱨᱚᱛᱤᱥᱴᱷᱤᱛᱚ ᱞᱮᱱᱟ᱾ ᱱᱚᱣᱟ ᱨᱮᱱᱟᱜ ᱥᱚᱫᱚᱨ ᱫᱚᱯᱛᱚᱨ ᱫᱚ ᱥᱩᱭᱡᱟᱨᱞᱮᱱᱰ ᱨᱮ᱾ ᱥᱚᱫᱚᱨ ᱫᱚᱯᱛᱚᱨ ᱫᱚ ᱛᱟᱭ ᱥᱩᱭᱡᱟᱨᱞᱮᱱᱰ᱾ ᱥᱩᱭᱡᱟᱨᱞᱮᱱᱰ ᱨᱮᱱᱟᱜ ᱡᱟᱦᱟᱸ ᱢᱚᱨᱜᱮᱥ ᱨᱮ᱾ ᱥᱚᱫᱚᱨ ᱫᱚᱯᱛᱚᱨ ᱛᱟᱭ 1961 ᱠᱷᱨᱤᱥᱴᱟᱵᱫᱚ ᱨᱮᱱᱟᱜ 29ᱥᱮ ᱮᱯᱨᱤᱞ᱾ ᱛᱟᱨᱯᱚᱨ ᱱᱚᱰᱮ নিচের কোনটি একটি গুরুত্বপূর্ণ গ্রিনহাউস গ্যাস? ᱛᱟᱦᱚᱞᱮ ᱱᱚᱰᱮ ᱢᱚᱫᱽᱫᱷᱮ ᱚᱠᱟ ᱠᱚ ᱡᱷᱚᱛᱚ ᱠᱷᱚᱱ ᱜᱩᱨᱩᱛᱛᱚᱯᱩᱨᱱᱚ ᱜᱨᱤᱱ ᱦᱟᱣᱩᱥ ᱜᱮᱥ ᱠᱟᱱᱟ? ᱱᱚᱰᱮ ᱚᱯᱥᱚᱱ ᱠᱚ ᱦᱩᱭᱩᱜ ᱠᱟᱱᱟ ᱠᱟᱨᱵᱚᱱ ᱰᱟᱭᱚᱠᱥᱟᱭᱤᱰ, ᱠᱞᱳᱨᱳᱯᱷᱞᱳᱨᱳᱠᱟᱨᱵᱚᱱ, ᱠᱟᱨᱵᱚᱱ ᱢᱚᱱᱚᱠᱥᱟᱭᱤᱰ, ᱯᱷᱨᱤᱚᱱ᱾ ᱚᱠᱟᱴᱟᱜ ᱦᱩᱭᱩᱜ ᱛᱟᱵᱚᱱᱟ? ᱞᱟᱹᱭ ᱛᱟᱵᱚᱱ ᱯᱮ᱾ Carbon dioxide. ᱦᱳᱭ, ᱠᱟᱨᱵᱚᱱ ᱰᱟᱭ ᱚᱠᱥᱟᱭᱤᱰ᱾ ᱚᱨᱛᱷᱟᱛ ᱡᱟᱦᱟᱸ ᱵᱚᱱ ᱞᱟᱹᱭᱫᱟ, ᱚᱸᱰᱮ ᱢᱚᱫᱽᱫᱷᱮ ᱡᱷᱚᱛᱚ ᱠᱷᱚᱱ ᱠᱟᱨᱵᱚᱱ ᱰᱟᱭ ᱚᱠᱥᱟᱭᱤᱰ ᱨᱮᱱᱟᱜ ᱯᱚᱨᱤᱢᱟᱱ ᱜᱮ ᱢᱟᱱᱮ ᱵᱮᱥᱤ ᱛᱟᱦᱮᱱᱟ᱾ ᱡᱩᱫᱤ ᱟᱵᱚ ᱜᱨᱤᱱ ᱦᱟᱣᱩᱥ ᱜᱮᱥ ᱠᱚ ᱨᱮᱱᱟᱜ ᱯᱚᱨᱤᱢᱟᱱ ᱡᱩᱫᱤ ᱥᱟᱵ ᱟᱵᱚᱱ 100%, ᱛᱟᱦᱞᱮ 70% ᱞᱮᱠᱟᱜᱮ ᱠᱟᱨᱵᱚᱱ ᱰᱟᱭ ᱚᱠᱥᱟᱭᱤᱰ ᱛᱟᱦᱮᱱᱟ᱾ ᱛᱟᱨᱯᱚᱨ ᱵᱟᱠᱤ ᱠᱚ ᱢᱤᱛᱷᱮᱱ ᱡᱮᱢᱚᱱ ᱛᱟᱦᱮᱱ ᱛᱟᱵᱚᱱᱟ, ᱠᱞᱳᱨᱳᱯᱷᱞᱩᱨᱳᱠᱟᱨᱵᱚᱱ ᱠᱚ, ᱱᱟᱭᱴᱨᱟᱥ ᱚᱠᱥᱟᱭᱤᱰ ᱠᱚ, ᱱᱚᱣᱟ ᱠᱚ ᱢᱮᱱᱟᱜ ᱛᱟᱵᱚᱱᱟ᱾ ᱛᱟᱨᱯᱚᱨᱮ ᱱᱚᱰᱮ 39 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ᱵᱟᱭᱩᱨ ᱪᱟᱯ ᱢᱟᱯᱟᱨ ᱡᱚᱱᱛᱨᱮᱨ ᱱᱟᱢ ᱠᱤ? ᱚᱠᱟᱴᱟᱜ ᱦᱩᱭᱩᱜ ᱛᱟᱵᱚᱱᱟ? ᱵᱮᱨᱳᱢᱤᱴᱟᱨ᱾ ᱵᱟᱭᱩ ᱪᱟᱯ ᱢᱟᱯᱟᱨ ᱡᱚᱱᱛᱨᱚ ᱛᱟᱦᱞᱮ ᱵᱮᱨᱳᱢᱤᱴᱟᱨ ᱦᱩᱭᱮᱱ ᱛᱟᱵᱚᱱᱟ᱾ ᱟᱨ ᱛᱷᱟᱨᱢᱳᱢᱤᱴᱟᱨ ᱫᱚ ᱩଷ୍ণতা ᱦᱩᱭᱮᱱ ᱛᱟᱵᱚᱱᱟ᱾ ᱪᱚᱞᱚ, ᱚᱱᱟ ᱠᱤᱱ ᱫᱚ ᱠᱚᱥᱪᱮᱱ ᱢᱮᱱᱟᱜᱼᱟ, ᱯᱚᱨᱮ ᱟᱞᱳᱪᱚᱱᱟ ᱦᱩᱭᱩᱜ ᱠᱟᱱᱟ᱾ ᱛᱟᱨᱯᱚᱨ 40 ᱱᱟᱢᱵᱟᱨ, ᱢᱟᱞᱟᱠᱠᱟ ᱯᱨᱚᱱᱟᱞᱤ ᱢᱟᱱᱮ ᱚᱠᱟᱭ ᱯᱨᱤᱛᱷᱚᱠ ᱠᱟᱫᱟ? ᱥᱩᱢᱟᱛᱨᱟ ᱳ ᱢᱟᱞᱚᱭᱮᱥᱤᱭᱟ ᱥᱮ ᱡᱟᱵᱷᱟ ᱳ ᱵᱨᱩᱱᱟᱭ ᱥᱮ ᱥᱩᱢᱟᱛᱨᱟ ᱳ ᱡᱟᱵᱷᱟ ᱥᱮ ᱢᱟᱞᱚᱭᱮᱥᱤᱭᱟ ᱳ ᱵᱨᱩᱱᱟᱭ? ᱢᱟᱞᱟᱠᱠᱟ ᱯᱨᱚᱱᱟᱞᱤ ᱯᱨᱤᱛᱷᱚᱠ ᱠᱟᱫᱟᱭ ᱚᱠᱟ ᱠᱤᱱ ᱱᱚᱣᱟ ᱠᱚ ᱚᱯᱥᱚᱱ ᱢᱚᱫᱽᱫᱷᱮ? Option A. ᱢᱟ ᱚᱯᱥᱚᱱ᱾ ᱥᱩᱢᱟᱛᱨᱟ ᱟᱨ ᱢᱟᱞᱚᱭᱮᱥᱤᱭᱟ, ᱱᱚᱣᱟ ᱠᱤᱱ ᱯᱨᱤᱛᱷᱚᱠ ᱠᱟᱫᱟᱭ ᱱᱚᱣᱟ ᱢᱟᱞᱟᱠᱠᱟ ᱯᱨᱚᱱᱟᱞᱤ᱾ ᱛᱟᱨᱯᱚᱨ ᱱᱚᱰᱮ 41 ᱱᱟᱢᱵᱟᱨ ᱠᱚᱥᱪᱮᱱ ᱦᱩᱭᱩᱜ ᱠᱟᱱᱟ, ᱥᱛᱷᱟᱱᱤᱭᱚ ᱥᱚᱢᱚᱭ ᱮᱵᱚᱝ ᱜᱨᱤᱱᱤᱪᱮᱨ ᱥᱚᱢᱚᱭᱮᱨ 1 ᱰᱤᱜᱽᱨᱤ দ্রাঘিমাংশের মধ্যে পার্থক্য কত? 4 ᱢᱤᱱᱤᱴ᱾ ᱦᱳᱭ, 4 ᱢᱤᱱᱤᱴ ᱦᱩᱭᱮᱱ ᱛᱟᱵᱚᱱᱟ᱾ ᱟᱨ ᱡᱩᱫᱤ ᱢᱮᱛᱟ ᱵᱚᱱᱟᱭ ᱡᱮ ᱦᱚᱸᱜᱼᱚᱭ ᱡᱮ ᱞᱟᱹᱭ ᱫᱟᱵᱚᱱ ᱡᱮ 1 ᱰᱤᱜᱽᱨᱤ ᱫᱨᱟᱜᱷᱤᱢᱟᱝᱥᱚ ᱡᱚᱱᱱᱮ ᱥᱚᱢᱚᱭ ᱨᱮᱱᱟᱜ ᱯᱟᱨᱛᱷᱚᱠᱠᱚ ᱦᱩᱭᱩᱜ ᱠᱟᱱᱟ 4 ᱢᱤᱱᱤᱴ, ᱟᱨ ᱱᱚᱣᱟ 1 ᱰᱤᱜᱽᱨᱤ ᱡᱚᱱᱱᱮ ᱛᱤᱱᱟᱹᱜᱴᱟ ᱢᱟᱱᱮ ᱫᱩᱨᱚᱛᱛᱚ ᱦᱩᱭᱩᱜᱼᱟ ᱱᱚᱣᱟ 1 ᱰᱤᱜᱽᱨᱤ ᱡᱚᱱᱱᱮ? ᱚᱱᱟ ᱫᱚ ᱦᱩᱭᱩᱜ ᱛᱟᱵᱚᱱᱟ 111 ᱠᱤᱢᱤ᱾ ᱛᱟᱨᱯᱚᱨ ᱱᱚᱰᱮ 42 ᱱᱟᱢᱵᱟᱨ ᱯᱨᱚᱥᱱᱚ ᱦᱩᱭᱩᱜ ᱠᱟᱱ ᱛᱟᱵᱚᱱᱟ, ᱱᱤᱪᱮᱨ ᱠᱳᱱᱴᱤ ᱟᱱᱛᱚᱨᱡᱟᱛᱤᱠ ᱛᱟᱨᱤᱠᱷ ᱨᱮᱠᱷᱟ? ᱚᱨᱛᱷᱟᱛ ᱱᱚᱰᱮ ᱡᱟᱦᱟᱸ ᱚᱯᱥᱚᱱ ᱠᱚ ᱢᱮᱱᱟᱜᱼᱟ, ᱚᱱᱟ ᱚᱠᱟᱴᱟᱜ ᱠᱚ ᱢᱮᱛᱟᱜᱼᱟ ᱟᱱᱛᱚᱨᱡᱟᱛᱤᱠ ᱛᱟᱨᱤᱠᱷ ᱨᱮᱠᱷᱟ ᱨᱮᱱᱟᱜ ᱢᱟᱱ᱾ ᱱᱚᱰᱮ ᱚᱯᱥᱚᱱ ᱠᱚ ᱦᱩᱭᱩᱜ ᱠᱟᱱᱟ ᱵᱤᱥᱩᱵ ᱨᱮᱠᱷᱟ, 0 ᱰᱤᱜᱽᱨᱤ ᱫᱟᱜᱷᱤᱢᱟᱝᱥᱚ ᱥᱮ 90 ᱰᱤᱜᱽᱨᱤ ᱯᱩᱨᱵᱚ ᱫᱟᱜᱷᱤᱢᱟᱝᱥᱚ ᱥᱮ 180 ᱰᱤᱜᱽᱨᱤ ᱫᱟᱜᱷᱤᱢᱟᱝᱥᱚ᱾ ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱛᱟᱦᱚᱞᱮ ᱱᱚᱣᱟ 180 ᱰᱤᱜᱽᱨᱤ ᱫᱨᱟᱜᱷᱤᱢᱟᱝᱥᱚ, ᱱᱚᱣᱟ ᱜᱮ ᱦᱩᱭᱩᱜ ᱠᱟᱱ ᱛᱟᱵᱚᱱᱟ ᱟᱱᱛᱚᱨᱡᱟᱛᱤᱠ ᱛᱟᱨᱤᱠᱷ ᱨᱮᱠᱷᱟ ᱨᱮᱱᱟᱜ ᱢᱟᱱ᱾ ᱛᱟᱨᱯᱚᱨᱮ 43 ᱱᱟᱢᱵᱟᱨ ᱠᱚᱥᱪᱮᱱ ᱦᱩᱭᱩᱜ ᱠᱟᱱᱟ, ᱯᱨᱤᱛᱷᱤᱵᱤᱨ ᱟᱱᱩᱢᱟᱱᱤᱠ ᱱᱤᱨᱚᱠᱠᱷᱤᱭᱚ ᱯᱚᱨᱤᱫᱷᱤ ᱠᱚᱛᱚ? ᱚᱯᱥᱚᱱ ᱠᱚ ᱦᱩᱭᱩᱜ ᱠᱟᱱᱟ 30,000, 35,000, 40,000 ᱥᱮ 45,000᱾ ᱛᱤᱱᱟᱹᱜ ᱦᱩᱭᱩᱜ ᱛᱟᱵᱚᱱᱟ? 40,000᱾ ᱦᱳᱭ, ᱛᱟᱦᱚᱞᱮ ᱚᱯᱥᱚᱱ ᱥᱤ ᱦᱩᱭᱮᱱ ᱛᱟᱵᱚᱱᱟ 40,000 ᱠᱤᱢᱤ ᱟᱱᱩᱢᱟᱱᱤᱠ ᱱᱤᱨᱚᱠᱠᱷᱤᱭᱚ ᱯᱚᱨᱤᱫᱷᱤ᱾ ᱛᱟᱨᱯᱚᱨᱮ ᱱᱚᱰᱮ ᱢᱮᱱᱫᱟᱭ ᱪᱚᱱᱫᱨᱚ ᱜᱨᱚᱦᱚᱱ ᱛᱤᱨᱮ ᱦᱩᱭᱩᱜᱼᱟ? ᱚᱯᱥᱚᱱ ᱠᱚ ᱦᱩᱭᱩᱜ ᱠᱟᱱ ᱛᱟᱵᱚᱱᱟ ᱪᱟᱸᱫ, ᱢᱟᱱᱮ ᱪᱟᱸᱫ ᱡᱚᱠᱷᱚᱱ ᱥᱩᱨᱡᱚ ও পৃথিবীর মাঝখানে আসে, ᱥᱮ ᱯᱨᱤᱛᱷᱤᱵᱤ ᱡᱚᱠᱷᱚᱱ ᱥᱩᱨᱡᱚ ও চাঁদের মাঝখানে আসে, ᱥᱮ ᱥᱩᱨᱡᱚ ᱡᱚᱠᱷᱚᱱ ᱯᱨᱤᱛᱷᱤᱵᱤ ও চাঁদের মাঝখানে আসে, ᱥᱮ ᱮᱨ ᱠᱳᱱᱳটিই নয়, ᱚᱠᱟᱴᱟᱜ ᱦᱩᱭᱩᱜ ᱛᱟᱵᱚᱱᱟ? ᱚᱯᱥᱚᱱ ᱥᱤ᱾ ᱵᱤ᱾ ᱱᱚᱣᱟ ᱵᱤ ᱱᱟᱢᱵᱟᱨ ᱚᱯᱥᱚᱱ ᱦᱩᱭᱩᱜ ᱛᱟᱵᱚᱱᱟ, ᱯᱨᱤᱛᱷᱤᱵᱤ ᱡᱚᱠᱷᱚᱱ ᱥᱩᱨᱡᱚ ও চাঁদের মাঝখানে আসে তখন ᱦᱩᱭᱩᱜ ᱛᱟᱵᱚᱱᱟ ᱪᱚᱱᱫᱨᱚ ᱜᱨᱚᱦᱚᱱ᱾ ᱛᱟᱦᱚᱞᱮ ᱥᱩᱨᱡᱚ ᱜᱨᱚᱦᱚᱱ ᱫᱚ ᱛᱤᱨᱮ ᱦᱩᱭᱩᱜ ᱛᱟᱵᱚᱱᱟ? ᱛᱟᱦᱚᱞᱮ ᱥᱩᱨᱡᱚ ᱜᱨᱚᱦᱚᱱ ᱫᱚ ᱛᱤᱨᱮ? ᱪᱟᱸᱫ, ᱥᱩᱨᱡᱚ ᱯᱨᱤᱛᱷᱤᱵᱤᱨ ᱢᱟঝ ᱡᱚᱠᱷᱚᱱ ᱪᱟᱸᱫᱚ ᱛᱟᱞᱟᱨᱮ ᱦᱤᱡᱩᱜᱼᱟ᱾ ᱪᱟᱸᱫᱚ ᱡᱚᱠᱷᱚᱱ ᱥᱩᱨᱡᱚ ᱟᱨ ᱯᱨᱤᱛᱷᱤᱵᱤ ᱛᱟᱞᱟᱨᱮ ᱦᱤᱡᱩᱜ ᱟᱭ᱾ চাঁদ যখন সূর্য ও পৃথিবীর মাঝে আসে। ᱪᱚᱞᱚ, ᱛᱟᱨᱯᱚᱨ 45 ᱱᱟᱢᱵᱟᱨ ᱠᱚᱥᱪᱮᱱ ᱦᱩᱭᱩᱜ ᱠᱟᱱᱟ, ᱡᱳয়ার ভাটা সৃষ্টি হয় চাঁদে পৃথিবীর বল, সে সূর্যে পৃথিবীর বল, সে পৃথিবীতে সূর্য ও চাঁদের বল, ᱥᱮ ᱯᱨᱤᱛᱷᱤᱵᱤᱛᱮ ᱪᱟᱸᱫᱮᱨ ᱵᱚᱞ᱾ ᱱᱚᱰᱮ ᱫᱚ ᱛᱟᱦᱚᱞᱮ ᱚᱠᱟᱴᱟᱜ ᱚᱯᱥᱚᱱ ᱦᱩᱭᱩᱜ ᱛᱟᱵᱚᱱᱟ? ᱚᱨᱛᱷᱟᱛ ᱡᱳᱣᱟᱨ ᱵᱷᱟᱴᱟ ᱥᱨᱤᱥᱴᱤᱜᱼᱟ ᱚᱠᱟ ᱠᱟᱨᱚᱱ ᱛᱮ? ᱯᱨᱤᱛᱷᱤᱵᱤᱛᱮ ᱥᱩᱨᱡᱚ ᱪᱟᱸᱫᱳᱨ ᱩᱯᱚᱨ᱾ ᱦᱳᱭ, ᱱᱚᱰᱮ ᱛᱟᱦᱞᱮ C number option ᱦᱩᱭᱩᱜᱼᱟ᱾ ᱯᱨᱤᱛᱷᱤᱵᱤ ᱨᱮ, ᱚᱨᱛᱷᱟᱛ ᱵᱮᱲᱟᱣᱟᱜ ᱟᱠᱚᱨᱥᱚᱱ ᱛᱮᱦᱚᱸ ᱡᱳᱣᱟᱨ ᱵᱷᱟᱴᱟ ᱦᱩᱭᱩᱜ ᱛᱟᱵᱚᱱᱟ, ᱟᱵᱟᱨ ᱪᱟᱸᱫᱳᱣᱟᱜ ᱟᱠᱚᱨᱥᱚᱱ ᱛᱮᱦᱚᱸ᱾ ᱵᱮᱲᱟ ᱫᱚ ᱡᱮᱦᱮᱛᱩ ᱥᱟᱺᱜᱤᱧ ᱨᱮ ᱢᱮᱱᱟᱭ ᱛᱟᱵᱚᱱᱟ, ᱪᱟᱸᱫᱳ ᱫᱚ ᱥᱩᱨ ᱨᱮ ᱢᱮᱱᱟᱭ ᱛᱟᱵᱚᱱᱟ, ᱚᱱᱟ ᱡᱚᱱᱱᱮ ᱪᱟᱸᱫᱳᱣᱟᱜ ᱟᱠᱚᱨᱥᱚᱱ ᱛᱮᱜᱮ ᱡᱷᱚᱛᱚ ᱠᱷᱚᱱ ᱵᱮᱥᱤ ᱦᱩᱭᱩᱜᱼᱟ, ᱡᱳᱨᱟᱞᱳ ᱯᱚᱨᱤᱢᱟᱱ ᱦᱩᱭᱩᱜᱼᱟ᱾ ᱛᱟᱨᱯᱚᱨ ᱱᱚᱰᱮ ᱚᱯᱥᱚᱱ ᱦᱩᱭᱩᱜ ᱠᱟᱱ ᱛᱟᱵᱚᱱᱟ, ভিক্টোরিয়া হ্রদ কোন মহাদেশে অবস্থিত? এশিয়া, আফ্রিকা, উত্তর আমেরিকা, ইউরোপ। ভিক্টোরিয়া হ্রদ কোন মহাদেশে অবস্থিত? ᱱᱚᱣᱟ ᱫᱚ ᱛᱟᱦᱞᱮ ᱟᱯᱷᱨᱤᱠᱟ ᱢᱚᱦᱟᱫᱮᱥ ᱦᱩᱭᱮᱱ ᱛᱟᱵᱚᱱᱟ, ᱱᱚᱣᱟ B number option ᱴᱟ᱾ ᱦᱳᱭ᱾ ᱛᱟᱨᱯᱚᱨ ᱱᱚᱰᱮ 47 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ᱥᱤঙ্গালীলা শৈলশিরা পশ্চিমবঙ্গকে কোন দেশ থেকে পৃথক করেছে? ᱚᱯᱥᱚᱱ ᱠᱚ ᱦᱩᱭᱩᱜ ᱠᱟᱱᱟ ᱱᱮᱯᱟᱞ, ᱵᱷᱩᱴᱟᱱ, ᱵᱟᱝᱞᱟᱫᱮᱥ, ᱪᱤᱱ᱾ সিঙ্গালীলা শৈলশিরা পশ্চিমবঙ্গকে কোন দেশ থেকে পৃথক করেছে? ᱱᱚᱰᱮ ᱫᱚ ᱛᱟᱦᱞᱮ ᱚᱯᱥᱚᱱ ᱦᱩᱭᱮᱱ ᱛᱟᱵᱚᱱᱟ, ᱦᱳᱭ, ᱱᱚᱣᱟ ᱯᱨᱚᱛᱷᱚᱢ ᱚᱯᱥᱚᱱ ᱴᱟ A ᱨᱮᱱᱟᱜ ᱱᱮᱯᱟᱞ᱾ ᱛᱟᱨᱯᱚᱨ ᱱᱚᱰᱮ 48 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, টোডা উপজাতি শ্রেণীর বাসস্থান হলো ᱟᱥᱟᱢ, ᱚᱨᱩণᱟᱪᱚᱞ ᱯᱨᱚᱫᱮᱥ, ᱟᱱᱫᱟᱢᱟᱱ, ᱱᱤᱞᱜᱤᱨᱤ᱾ ᱚᱠᱟᱴᱟᱜ ᱦᱩᱭᱩᱜ ᱛᱟᱵᱚᱱᱟ? ᱦᱳᱭ, ᱛᱟᱦᱞᱮ ᱱᱚᱣᱟ D number option ᱴᱟ ᱦᱩᱭᱮᱱ ᱛᱟᱵᱚᱱᱟ ᱱᱤᱞᱜᱤᱨᱤ᱾ ᱛᱟᱨᱯᱚᱨ ᱱᱚᱰᱮ ᱵᱷূᱯৃষ্ঠে স্বাভাবিক বায়ুর চাপ ᱛᱤᱱᱟᱹᱜ ᱛᱟᱵᱚᱱ? 790.0 ᱢᱤᱞᱤᱵᱟᱨ, ᱛᱟᱨᱯᱚᱨᱮ 1031.0 ᱢᱤᱞᱤᱵᱟᱨ ᱥᱮ 1013.2 ᱢᱤᱞᱤᱵᱟᱨ ᱥᱮ 1231.0 ᱢᱤᱞᱤᱵᱟᱨ ᱵᱟ 0 ᱢᱤᱞᱤᱵᱟᱨ᱾ 1013 ᱢᱤᱞᱤᱵᱟᱨ᱾ ᱦᱳᱭ, 1013.2 ᱢᱤᱞᱤᱵᱟᱨ, ᱱᱚᱣᱟ ᱛᱟᱦᱞᱮ ᱦᱩᱭᱮᱱ ᱛᱟᱵᱚᱱᱟ᱾ ᱛᱟᱨᱯᱚᱨ ᱱᱚᱰᱮ ᱵᱟᱭᱩᱨ ᱪᱟᱯ ᱢᱟᱯᱟᱨ ᱡᱚᱱᱛᱨᱚ ᱛᱟᱦᱞᱮ ᱚᱠᱟᱴᱟᱜ ᱦᱩᱭᱩᱜ ᱛᱟᱵᱚᱱᱟ? ᱛᱟᱦᱞᱮ ᱱᱚᱰᱮ ᱫᱚ ᱵᱮᱨᱳᱢᱤᱴᱟᱨ ᱦᱩᱭᱮᱱ ᱛᱟᱵᱚᱱᱟ᱾ ᱛᱟᱨᱯᱚᱨᱮ ᱱᱚᱰᱮ 51 ᱱᱚᱢᱵᱚᱨ ᱠᱚᱥᱪᱮᱱ ᱢᱮᱱᱟᱜ ᱛᱟᱵᱚᱱᱟ, 40 ডিগ্রি দক্ষিণ অক্ষরেখাকে বলে গর্জনশীল চল্লিশা, সে তীব্র চিৎকারকারী ষাট, সে অশ্ব অক্ষাংশ, সে ক্রোধন উন্মত্ত 50, ᱚᱠᱟᱴᱟᱜ ᱦᱩᱭᱩᱜ ᱛᱟᱵᱚᱱᱟ? ᱜᱚᱨᱡᱚᱱᱥᱤᱞ ᱪᱚᱞᱞᱤᱥᱟ᱾ ᱦᱩᱭᱮᱱ ᱛᱟᱵᱚᱱᱟ ᱜᱚᱨᱡᱚᱱᱥᱤᱞ ᱪᱚᱞᱞᱤᱥᱟ᱾ ᱱᱚᱣᱟ ᱫᱚ ᱛᱟᱦᱞᱮ ᱱᱚᱣᱟ ᱜᱚᱨᱡᱚᱱᱥᱤᱞ ᱪᱚᱞᱞᱤᱥᱟ ᱵᱟ 40 ᱰᱤᱜᱽᱨᱤ ᱫᱚᱠᱠᱷᱤᱱ ᱚᱠᱠᱷᱚ ᱨᱮᱠᱷᱟ ᱛᱤᱨᱮ ᱦᱩᱭᱩᱜ ᱠᱟᱱ ᱛᱟᱵᱚᱱᱟ ᱵᱟ ᱚᱠᱟ ᱠᱚ ᱢᱮᱛᱟᱜ ᱠᱟᱱᱟ? ᱱᱚᱣᱟ ᱫᱚ ᱞᱟᱹᱭ ᱫᱟᱭ ᱡᱮ ᱫᱚᱠᱠᱷᱤᱱ ᱜᱳᱞᱟᱨᱫᱷᱚ ᱨᱮ ᱡᱟᱦᱟᱸ ᱚᱧᱪᱚᱞ ᱨᱮᱱᱟᱜ ᱱᱚᱣᱟ ᱡᱟᱦᱟᱸ ᱚᱠᱠᱷᱚ ᱨᱮᱠᱷᱟ ᱨᱮᱱᱟᱜ ᱢᱟᱱ 40 ᱰᱤᱜᱽᱨᱤ ᱠᱷᱚᱱ 50 ᱰᱤᱜᱽᱨᱤ ᱫᱚᱠᱠᱷᱤᱱ, ᱢᱟᱱᱮ ᱚᱠᱠᱷᱟᱝᱥᱚ ᱢᱚᱫᱽᱫᱷᱮ ᱱᱚᱰᱮ ᱪᱮᱫ ᱦᱩᱭᱩᱜ ᱠᱟᱱᱟ ᱡᱮ ᱥᱚᱠᱛᱤᱥᱟᱞᱤ ᱟᱨ ᱚᱵᱤᱨᱟᱢ ᱢᱮᱱᱫᱟᱭ ᱯᱚᱥᱪᱤᱢ ᱥᱮᱫ ᱠᱷᱚᱱ ᱵᱟᱭᱩ ᱯᱨᱚᱵᱟᱦᱚ ᱧᱮᱞᱚᱜ ᱠᱟᱱᱟ᱾ ᱚᱱᱟ ᱵᱟᱭᱩ ᱯᱨᱚᱵᱟᱦᱚ ᱨᱮᱱᱟᱜ ᱜᱚᱛᱤᱵᱮᱜᱽ ᱢᱮᱱᱫᱟᱭ ᱯᱨᱚᱪᱚᱱᱰᱚ ᱛᱤᱵᱨᱚ᱾ ᱚᱱᱟ ᱠᱟᱨᱚᱱ ᱛᱮ ᱯᱨᱚᱪᱚᱱᱰᱚ ᱱᱚᱰᱮ ᱜᱚᱨᱡᱚᱱ ᱥᱨᱤᱥᱴᱤᱜ ᱠᱟᱱᱟ᱾ ᱚᱱᱟ ᱡᱚᱱᱱᱮ ᱱᱚᱣᱟ ᱫᱚ, ᱱᱚᱣᱟ ᱚᱠᱠᱷᱟᱝᱥᱚ ᱨᱮ ᱡᱟᱦᱟᱸ ᱧᱮᱞᱚᱜ ᱠᱟᱱᱟ 40 ᱰᱤᱜᱽᱨᱤ ᱚᱠᱠᱷᱟᱝᱥᱚ ᱠᱷᱚᱱ 50 ᱰᱤᱜᱽᱨᱤ ᱫᱚᱠᱠᱷᱤᱱ ᱚᱠᱠᱷᱟᱝᱥᱚ ᱵᱟ ᱚᱠᱠᱷᱚᱨᱮᱠᱷᱟ ᱢᱚᱫᱽᱫᱷᱮ ᱱᱚᱣᱟ ᱜᱮ ᱜᱚᱨᱡᱚᱱᱥᱤᱞ ᱪᱚᱞᱞᱤᱥᱟ ᱠᱚ ᱢᱮᱛᱟᱜ ᱠᱟᱱᱟ᱾ ᱛᱟᱨᱯᱚᱨ ᱱᱚᱰᱮ বাতাসের বেগ মাপার যন্ত্রের নাম কি? ᱚᱯᱥᱚᱱ ᱠᱚ ᱦᱩᱭᱩᱜ ᱠᱟᱱᱟ ᱮᱱᱤᱢᱳᱢᱤᱴᱟᱨ᱾ ᱛᱟᱦᱞᱮ ᱦᱳᱭ, ᱱᱚᱰᱮ ᱫᱚ ᱛᱟᱦᱞᱮ ᱮᱱᱤᱢᱳᱢᱤᱴᱟᱨ ᱦᱩᱭᱮᱱ ᱛᱟᱵᱚᱱᱟ᱾ ᱛᱟᱨᱯᱚᱨᱮ 53 ᱱᱟᱢᱵᱟᱨ ᱠᱚᱥᱪᱮᱱ ᱦᱩᱭᱩᱜ ᱠᱟᱱᱟ, যে নিয়ত বায়ুর গতিপথে পৃথিবীর বড় বড় উষ্ণ মরুভূমির সৃষ্টি হয়েছে সেটি হলো, ᱚᱯᱥᱚᱱ ᱠᱚ ᱦᱩᱭᱩᱜ ᱠᱟᱱᱟ ᱟᱭᱚᱱ ᱵᱟᱭᱩ, ᱢᱮᱨᱩ ᱵᱟᱭᱩ, ᱯᱚᱥᱪᱤᱢᱟ ᱵᱟᱭᱩ, ᱢᱳᱣᱥᱩᱢᱤ ᱵᱟᱭᱩ, ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱛᱟᱦᱞᱮ ᱯᱨᱚᱛᱷᱚᱢ ᱚᱯᱥᱚᱱ ᱚᱨᱛᱷᱟᱛ ᱟᱭᱚᱱ ᱵᱟᱭᱩ ᱡᱟᱦᱟᱸ, ᱱᱚᱣᱟ ᱦᱩᱭᱮᱱ ᱛᱟᱵᱚᱱᱟ᱾ ᱛᱟᱨᱯᱚᱨ ᱱᱚᱰᱮ 54 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ঘূর্ণবাত এক প্রকার কি স্থানীয় বায়ু প্রবাহ? ᱚᱯᱥᱚᱱ ᱠᱚ ᱦᱩᱭᱩᱜ ᱠᱟᱱᱟ ᱟᱠᱚᱥᱢᱤᱠ ᱵᱟᱭᱩ ᱯᱨᱚᱵᱟᱦᱚ, ᱥᱮ ᱱᱤᱭᱚᱛᱚ ᱵᱟᱭᱩ ᱯᱨᱚᱵᱟᱦᱚ, ᱥᱮ ᱥᱟᱢᱚᱭᱤᱠ ᱵᱟᱭᱩ ᱯᱨᱚᱵᱟᱦᱚ, ᱥᱮ ᱥᱛᱷᱟᱱᱤᱭᱚ ᱵᱟᱭᱩ ᱯᱨᱚᱵᱟᱦᱚ᱾ ᱥᱟᱢᱚᱭᱤᱠ ᱵᱟᱭᱩ ᱚᱠᱟᱴᱟᱜ ᱦᱩᱭᱩᱜ ᱛᱟᱵᱚᱱᱟ? ᱱᱤᱭᱚᱛᱚᱵᱟᱦᱤ ᱫᱚ ᱵᱟᱝ, ᱱᱚᱰᱮ ᱫᱚ ᱚᱨᱛᱷᱟৎ ᱡᱟᱦᱟᱸ ᱜᱷᱩᱨᱱᱚᱵᱟᱛ, ᱱᱚᱣᱟ ᱫᱚ ᱟᱠᱚᱥᱢᱤᱠ ᱵᱟᱭᱩ ᱯᱨᱚᱵᱟᱦᱚ᱾ ᱛᱟᱨᱯᱚᱨ ᱱᱚᱰᱮ 55 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, 10,000 ᱢᱤᱴᱟᱨ ᱩᱪᱪᱚᱛᱟᱭ ᱵᱟᱭᱩᱨ ᱪᱟᱯ ᱦᱚᱭ ᱯᱨᱟᱭ, ᱚᱯᱥᱚᱱ ᱠᱚ ᱦᱩᱭᱩᱜ ᱠᱟᱱᱟ 44 ᱢᱤᱞᱤᱵᱟᱨ, 1013.2 ᱢᱤᱞᱤᱵᱟᱨ, 892.34 ᱢᱤᱞᱤᱵᱟᱨ ᱥᱮ 6975 ᱢᱤᱞᱤᱵᱟᱨ, ᱚᱠᱟᱴᱟᱜ ᱦᱩᱭᱩᱜ ᱛᱟᱵᱚᱱᱟ? Option C. ᱦᱳᱭ, ᱱᱚᱰᱮ ᱛᱟᱦᱞᱮ ᱱᱚᱣᱟ ᱚᱯᱥᱚᱱ ᱥᱤ ᱦᱩᱭᱮᱱ ᱛᱟᱵᱚᱱᱟ, 892.34 ᱢᱤᱞᱤᱵᱟᱨ᱾ ᱛᱟᱨᱯᱚᱨ ᱱᱚᱰᱮ 56 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ᱵᱟᱭᱩᱨ ᱪᱟᱯ ᱢᱟᱯᱟᱨ ᱮᱠᱚᱠ, ᱯᱷᱟᱨᱮᱱᱦᱟᱭᱤᱴ, ᱥᱮᱞᱥᱤᱭᱟᱥ, ᱢᱤᱞᱤᱵᱟᱨ ᱥᱮ ᱢᱤᱞᱤᱢᱤᱴᱟᱨ? ᱢᱤᱞᱤᱵᱟᱨ᱾ ᱢᱤᱞᱤᱵᱟᱨ᱾ ᱚᱯᱥᱚᱱ ᱦᱩᱭᱮᱱ ᱛᱟᱵᱚᱱᱟ ᱢᱤᱞᱤᱵᱟᱨ᱾ ᱛᱟᱨᱯᱚᱨ ᱱᱚᱰᱮ 57 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ᱵᱟᱭᱩᱨ ᱜᱚᱛᱤᱨ ᱫᱤᱠ ᱢᱟᱯᱟ ᱦᱚᱭ ᱠᱳᱱ ᱡᱚᱱᱛᱨᱮᱨ ᱥᱟᱦᱟᱡᱽᱡᱮ? ᱮᱱᱤᱢᱳᱢᱤᱴᱟᱨ, ᱦᱟᱭᱜᱨᱳᱢᱤᱴᱟᱨ, ᱱᱚᱰᱮ ᱫᱚ ᱛᱟᱦᱞᱮ ᱚᱠᱟᱴᱟᱜ ᱦᱩᱭᱩᱜ ᱛᱟᱵᱚᱱᱟ? ᱵᱟᱭᱩ ᱚᱨᱛᱷᱟᱛ ᱦᱚᱭ ᱚᱠᱟ ᱥᱮᱫ? ᱵᱟᱛ ᱯᱚᱛᱟᱵᱟ᱾ ᱦᱳᱭ, ᱛᱟᱦᱞᱮ ᱰᱤ ᱱᱟᱢᱵᱟᱨ ᱚᱯᱥᱚᱱ ᱦᱩᱭᱮᱱ ᱛᱟᱵᱚᱱᱟ ᱵᱟᱛ ᱯᱚᱛᱟᱠᱟ᱾ ᱛᱟᱨᱯᱚᱨᱮ ᱱᱚᱰᱮ 58 ᱱᱟᱢᱵᱟᱨ ᱠᱚᱥᱪᱮᱱ ᱦᱩᱭᱩᱜ ᱠᱟᱱᱟ, ᱵᱷᱟᱨᱚᱛᱮ ᱥᱤᱛᱠᱟᱞᱮ ᱢᱳᱣᱥᱩᱢᱤ ᱵᱟᱭᱩ ᱠᱳᱱ ᱫᱤᱠ ᱛᱷᱮᱠᱮ ᱯᱨᱚᱵᱟᱦᱤᱛᱚ ᱦᱚᱭ? ᱚᱯᱥᱚᱱ ᱠᱚ ᱦᱩᱭᱩᱜ ᱠᱟᱱᱟ ᱩᱛᱛᱚᱨ ᱯᱩᱨᱵᱚ, ᱫᱚᱠᱠᱷᱤᱱ ᱯᱩᱨᱵᱚ, ᱫᱚᱠᱠᱷᱤᱱ ᱯᱚᱥᱪᱤᱢ ᱥᱮ ᱩᱛᱛᱚᱨ ᱯᱚᱥᱪᱤᱢ᱾ ᱚᱠᱟᱴᱟᱜ ᱦᱩᱭᱩᱜ ᱛᱟᱵᱚᱱᱟ? Option B. ᱵᱟᱝ, ᱱᱚᱰᱮ ᱫᱚ ᱱᱚᱣᱟ ᱩᱛᱛᱚᱨ ᱯᱩᱨᱵᱚ ᱨᱟᱵᱟᱝ ᱫᱤᱱ᱾ ᱟᱨ ᱡᱩᱫᱤ ᱠᱚ ᱢᱮᱛᱟ ᱵᱚᱱᱟ ᱡᱮ ᱦᱚᱸᱜᱼᱚᱭ ᱢᱟᱱᱮ ᱵᱚᱨᱥᱟ ᱠᱟᱞ ᱡᱟᱦᱟᱸ, ᱩᱱ ᱥᱚᱢᱚᱭ ᱢᱳᱣᱥᱩᱢᱤ ᱵᱟᱭᱩ ᱚᱠᱟ ᱥᱮᱫ ᱠᱷᱚᱱ ᱯᱨᱚᱵᱟᱦᱤᱛᱚᱜᱼᱟ? ᱫᱚᱠᱠᱷᱤᱱ ᱯᱚᱥᱪᱤᱢ᱾ ᱦᱳᱭ, ᱩᱱᱠᱷᱟᱱ ᱫᱚ ᱫᱚᱠᱠᱷᱤᱱ᱾ ᱱᱚᱣᱟ ᱨᱟᱵᱟᱝ ᱫᱤᱱ ᱫᱚ ᱦᱩᱭᱮᱱ ᱛᱟᱵᱚᱱᱟ ᱩᱛᱛᱚᱨ ᱯᱩᱨᱵᱚ᱾ ᱛᱟᱨᱯᱚᱨ ᱱᱚᱰᱮ 59 ᱱᱟᱢᱵᱟᱨ ᱠᱚᱥᱪᱮᱱ ᱦᱩᱭᱩᱜ ᱠᱟᱱᱟ, ᱰᱳᱞᱰᱨᱟᱢᱥ ᱠᱳᱱ ᱚᱧᱪᱚᱞᱮ ᱥᱨᱤᱥᱴᱤ ᱦᱚᱭ? ᱱᱤᱨᱚᱠᱠᱷᱤᱭᱚ ᱚᱧᱪᱚᱞᱮ, ᱠᱚᱨᱠᱚᱴীয় ᱚᱧᱪᱚᱞᱮ, ᱥᱩᱢᱮᱨᱩᱵᱨᱤᱛᱛᱚ ᱚᱧᱪᱚᱞᱮ ᱥᱮ ᱠᱩᱢᱮᱨᱩ ᱚᱧᱪᱚᱞᱮ? ᱛᱟᱦᱚᱞᱮ ᱱᱚᱰᱮ ᱫᱚ ᱦᱳᱭ, ᱱᱤᱨᱚᱠᱠᱷᱤᱭᱚ ᱚᱧᱪᱚᱞᱮ᱾ ᱛᱟᱨᱯᱚᱨ 60 ᱱᱟᱢᱵᱟᱨ ᱠᱚᱥᱪᱮᱱ, ᱱᱚᱣᱟ ᱦᱩᱭᱩᱜ ᱠᱟᱱᱟ, ᱢᱮᱱᱫᱟᱭ, কোন সূত্রের প্রভাবে বায়ু উত্তর গোলার্ধে ডান দিকে এবং দক্ষিণ গোলার্ধে বাম দিকে বাঁকে? বিউফোর্ট বা টরিসেলি ᱥᱮ ᱵᱩᱭᱥ ᱵᱮᱞᱚᱴ ᱥᱮ ᱯᱷᱮᱨᱮᱞ ᱥᱩᱛᱨᱚ ᱚᱱᱩᱥᱟᱨᱮ, ᱚᱠᱟᱴᱟᱜ ᱦᱩᱭᱩᱜ ᱛᱟᱵᱚᱱᱟ? ᱯᱷᱮᱨᱮᱞ᱾ ᱦᱳᱭ, ᱱᱚᱰᱮ ᱫᱚ ᱛᱟᱦᱚᱞᱮ ᱱᱚᱣᱟ D number option ᱦᱩᱭᱮᱱ ᱛᱟᱵᱚᱱᱟ, ᱯᱷᱮᱨᱮᱞ ᱥᱩᱛᱨᱚ ᱚᱱᱩᱥᱟᱨᱮ᱾ ᱪᱚᱞᱚ ᱛᱟᱦᱚᱞᱮ ᱛᱮᱦᱮᱧ ᱫᱚ ᱠᱞᱟᱥ ᱱᱚᱰᱮ ᱜᱮ ᱢᱩᱪᱟᱹᱫᱟᱵᱚᱱ᱾ ᱛᱮᱦᱮᱧ ᱫᱚ ᱱᱤᱱᱟᱹᱜ ᱜᱟᱱ ᱜᱮ ᱯᱨᱚᱥᱱᱚ ᱛᱟᱦᱮᱸ ᱦᱚᱪᱚ, ᱱᱮᱠᱥᱴ ᱫᱤᱱ ᱟᱵᱟᱨ ᱟᱞᱳᱪᱚᱱᱟᱭᱟᱵᱚᱱ᱾